ᱤᱭᱟᱹ ᱵᱟᱹᱵᱩ, ᱤᱭᱟᱹᱭᱟ, ᱵᱟᱯᱞᱟᱜ ᱠᱟᱱ ᱠᱚ ᱚᱸᱰᱮ ᱰᱤᱡᱮ ᱨᱮᱠᱚ ᱮᱱᱮᱡ ᱠᱟᱱ, ᱚᱱᱟ ᱥᱟᱫᱽᱨᱤ ᱠᱟᱱᱟ, ᱥᱟᱫᱽᱨᱤ ᱰᱟᱱᱥ᱾ ᱟᱨ ᱱᱤᱛ ᱢᱟ ᱥᱚᱨᱚᱥᱚᱛᱤ ᱯᱩᱡᱟᱹ ᱦᱤᱡᱩᱜ ᱠᱟᱱ ᱵᱟᱝ? ᱟᱨ ᱚᱱᱠᱟ ᱟᱹᱭᱠᱟᱹᱜ ᱠᱟᱱᱟ ᱦᱟᱸᱜ ᱡᱚᱛᱚ ᱠᱷᱚᱱ ᱡᱟᱹᱥᱛᱤ ᱫᱚ ᱟᱵᱚ ᱜᱮ ᱤᱭᱟᱹ ᱨᱮ ᱢᱮᱱᱟᱜ ᱵᱚᱱᱟ, ᱢᱟᱭᱟ ᱪᱟᱸᱫᱟᱭᱟᱵᱚ᱾ ᱥᱠᱩᱞ ᱵᱟᱢ ᱪᱟᱞᱟᱣ ᱚᱞᱚᱜ ᱯᱟᱲᱦᱟᱜ, ᱥᱚᱨᱚᱥᱚᱛᱤ ᱯᱩᱡᱟᱹ ᱫᱚ ᱵᱚᱦᱚᱜ ᱨᱮ ᱵᱷᱚᱨᱟᱣ ᱟᱢᱟ ᱦᱟᱸᱜ᱾ ᱵᱟᱝ, ᱟᱹᱠᱤᱞ ᱦᱟᱸᱜ ᱵᱚᱦᱚᱜ ᱨᱮ ᱵᱷᱚᱨᱟᱣ ᱟᱢᱟ᱾ ᱟᱵᱚᱣᱟᱜ ᱥᱚᱢᱟᱡᱽ ᱱᱮᱛᱟᱨ ᱤᱱᱟᱹᱜ ᱞᱟᱛᱟᱨ ᱥᱮᱫ ᱪᱮᱫᱟᱜ? ᱠᱤ ᱢᱤᱫ ᱠᱟᱹᱴᱩᱵ ᱡᱟᱦᱟᱸᱭ ᱫᱚᱥ ᱠᱟᱛᱮᱢ ᱩᱫᱩᱜ ᱮᱭᱟ ᱠᱤ, "ᱮᱭ, ᱟᱢ ᱠᱟᱱᱟᱢ ᱵᱟᱫᱢᱟᱥ", ᱛᱚ ᱯᱩᱱᱭᱟ ᱠᱟᱹᱴᱩᱵ ᱫᱚ ᱵᱩᱡᱽ ᱢᱮ ᱟᱢ ᱥᱮᱫ ᱦᱚᱸ ᱩᱫᱩᱜᱚᱜ ᱠᱟᱱᱟ᱾ ᱚᱠᱟ ᱴᱷᱮᱡ ᱵᱚᱱ ᱜᱟᱹᱞᱛᱤᱭᱮᱫᱟ? ᱱᱚᱛᱮ ᱵᱚᱱ ᱮᱜᱮᱨ ᱠᱚᱣᱟ, ᱟᱪᱪᱷᱟ, ᱦᱟᱹᱱᱤ ᱫᱚᱭ ᱤᱥᱟᱹᱭᱱᱟ, ᱦᱟᱹᱱᱤᱴᱟᱜ ᱢᱮᱛᱟᱜ, "ᱳ, ᱡᱚᱞᱦᱟ ᱨᱮ ᱡᱟᱶᱟᱭᱱᱟ", ᱱᱩᱭ ᱫᱚ ᱢᱮᱱᱛᱟ, "ᱟᱪᱪᱷᱟ, ᱢᱚᱱᱫᱤᱨ ᱨᱮ ᱯᱩᱡᱟᱹᱭ ᱪᱟᱞᱟᱜ ᱠᱟᱱᱟ᱾" ᱱᱤᱭᱟᱹ ᱵᱟᱰᱟᱭ ᱦᱩᱭᱩᱜ ᱛᱟᱵᱚᱱᱟ, ᱟᱵᱚᱨᱮᱱ ᱵᱤᱴᱤ ᱛᱟᱠᱚ ᱡᱚᱞᱦᱟ ᱴᱷᱮᱡ ᱪᱮᱫᱟᱜ ᱠᱚ ᱪᱟᱞᱟᱜ ᱠᱟᱱᱟ ᱡᱟᱶᱟᱭᱚᱜ? ᱟᱵᱚᱣᱟᱜ ᱟᱹᱨᱤᱪᱟᱹᱞᱤ, ᱟᱵᱚᱣᱟᱜ ᱵᱤᱱᱛᱤ ᱵᱟᱠᱷᱮᱲ, ᱟᱵᱚᱣᱟᱜ ᱨᱩ ᱨᱟᱦᱟ, ᱥᱮᱨᱮᱧ ᱨᱟᱦᱟ, ᱟᱜᱟᱨ ᱱᱚᱣᱟ ᱠᱚᱵᱚᱱ ᱪᱮᱫ ᱫᱟᱲᱮᱭᱟᱠᱚᱣᱟ, ᱛᱚ ᱱᱩᱠᱩ ᱠᱚ ᱪᱟᱞᱟᱣ ᱠᱚᱣᱟ ᱮᱴᱟᱜ ᱥᱮᱫ? ᱚᱲᱟᱜ ᱨᱮ ᱠᱩᱲᱤ ᱜᱤᱫᱽᱨᱟᱹ ᱵᱮᱱ ᱧᱮᱞᱮ ᱠᱟᱱᱟ, ᱚᱠᱟ ᱥᱮᱫ ᱪᱟᱞᱟᱜ ᱠᱟᱱᱟ, ᱢᱮᱞᱟᱭ ᱪᱟᱞᱟᱜ ᱠᱟᱱᱟ, ᱚᱠᱚᱭ ᱥᱟᱶᱛᱮ ᱪᱟᱞᱟᱜ ᱠᱟᱱᱟ, ᱛᱤᱨᱮ ᱪᱟᱞᱟᱜ ᱠᱟᱱᱟ, ᱛᱤᱨᱮ ᱦᱤᱡᱩᱜ ᱠᱟᱱᱟ, ᱚᱠᱚᱭ ᱠᱚ ᱯᱟᱸᱡᱟ ᱤᱫᱤᱭᱟ, ᱚᱠᱚᱭ ᱵᱟᱠᱚ ᱯᱟᱸᱡᱟ ᱤᱫᱤᱭᱟ, ᱚᱠᱚᱭ ᱧᱮᱞᱟ ᱱᱚᱣᱟ ᱠᱚᱫᱚ? ᱱᱚᱰᱮ ᱵᱚᱱ ᱥᱚᱦᱚᱨ ᱥᱮᱴᱮᱨ ᱠᱟᱱ ᱡᱚᱛᱚ ᱜᱚᱜᱚ ᱛᱟᱠᱚ, ᱵᱟᱵᱟ ᱛᱟᱠᱚ, ᱟᱵᱚ ᱱᱚᱣᱟ ᱟᱰᱮ ᱯᱟᱥᱮ ᱟᱛᱳ ᱨᱮᱱ ᱢᱟᱹᱡᱷᱤ ᱢᱚᱬᱮ ᱦᱚᱲ ᱠᱚ, ᱥᱟᱶᱛᱮ ᱯᱮᱱᱰᱮᱞ ᱞᱟᱛᱟᱨ ᱨᱮᱠᱚ ᱫᱩᱲᱩᱵ ᱟᱠᱟᱱ ᱡᱚᱛᱚ ᱢᱟᱱᱚᱛ ᱯᱮᱲᱟ ᱠᱚ, ᱡᱚᱛᱚ ᱠᱚᱜᱮ ᱤᱧ ᱥᱮᱫ ᱠᱷᱚᱱ ᱢᱟᱨᱟᱝ ᱵᱩᱨᱩ ᱡᱚᱦᱟᱨ, ᱟᱹᱰᱤ ᱟᱹᱰᱤ ᱥᱟᱭ ᱥᱟᱭ ᱫᱩᱞᱟᱹᱲ ᱡᱚᱦᱟᱨ᱾ ᱟᱨ ᱚᱱᱟ ᱠᱷᱚᱱ ᱞᱟᱦᱟᱨᱮ ᱱᱚᱣᱟ ᱥᱟᱶᱛᱟ ᱡᱩᱢᱤᱫ ᱟᱠᱷᱲᱟ, ᱱᱚᱣᱟ ᱨᱮᱱ ᱠᱚᱲᱟ ᱠᱚ ᱥᱮ ᱱᱚᱣᱟ ᱟᱠᱷᱲᱟ ᱪᱟᱞᱟᱣ ᱵᱟᱱᱟᱣ ᱵᱚᱭᱦᱟ ᱠᱚ, ᱫᱟᱫᱟ ᱛᱟᱠᱚ, ᱡᱚᱛᱚ ᱠᱚᱜᱮ ᱟᱹᱰᱤ ᱟᱹᱰᱤ ᱡᱚᱦᱟᱨᱤᱧ ᱪᱟᱞ ᱟᱯᱮ ᱠᱟᱱᱟ᱾ ᱠᱤ ᱱᱚᱜᱼᱚᱭ ᱛᱤᱦᱤᱧ ᱱᱚᱜᱼᱚᱭ ᱛᱤᱱᱟᱹᱜ ᱢᱚᱡᱽ ᱡᱚᱛᱚ ᱦᱚᱲ ᱥᱟᱶᱛᱮ ᱫᱩᱲᱩᱵ ᱨᱮᱭᱟᱜ ᱢᱤᱫᱴᱟᱝ ᱫᱟᱣ ᱵᱚᱱ ᱧᱟᱢ ᱠᱟᱜ, ᱟᱨ ᱱᱚᱣᱟ ᱫᱚ ᱥᱟᱹᱨᱤᱜᱮ ᱟᱹᱰᱤ ᱞᱟᱹᱠᱛᱤ ᱠᱟᱱᱟ᱾ ᱡᱟᱵ ᱛᱟᱠ ᱟᱵᱚ ᱥᱚᱢᱟᱡᱽ ᱞᱟᱹᱜᱤᱫ ᱱᱚᱝᱠᱟ ᱫᱩᱲᱩᱵ ᱠᱟᱛᱮ ᱟᱯᱱᱟᱨ ᱥᱚᱢᱟᱡᱽ ᱵᱟᱠᱷᱨᱟ ᱠᱟᱛᱷᱟ ᱵᱟᱵᱚᱱ ᱠᱟᱛᱷᱟᱭᱟ, ᱥᱚᱢᱟᱡᱽ ᱨᱮ ᱪᱮᱫ ᱫᱩᱠ ᱛᱟᱠᱞᱤᱯ ᱢᱮᱱᱟᱜ, ᱱᱚᱣᱟ ᱠᱚ ᱵᱟᱵᱚᱱ ᱞᱟᱹᱭ ᱥᱚᱫᱚᱨ ᱡᱚᱱᱟᱜᱼᱟ, ᱵᱟᱵᱚᱱ ᱞᱟᱹᱞᱤᱥ ᱡᱚᱱᱟᱜᱼᱟ, ᱵᱟᱵᱚᱱ ᱩᱫᱩᱜ ᱡᱚᱱᱟᱜᱼᱟ, ᱛᱚᱵᱮ ᱱᱚᱣᱟ ᱨᱮᱭᱟᱜ ᱪᱮᱫ ᱞᱮᱠᱟᱛᱮ ᱥᱚᱢᱟᱫᱷᱟᱱ ᱦᱩᱭᱩᱜ ᱢᱟ, ᱱᱚᱣᱟ ᱪᱮᱫ ᱞᱮᱠᱟᱛᱮ ᱡᱩᱛᱩᱜ ᱛᱟᱵᱚᱱᱟ, ᱱᱚᱣᱟ ᱦᱚᱸ ᱵᱟᱵᱚᱱ ᱩᱰᱩᱠ ᱫᱟᱲᱮᱭᱟᱜᱼᱟ᱾ ᱱᱤᱛ ᱟᱵᱚᱨᱮᱱ ᱜᱟᱛᱮ ᱢᱟᱱᱚᱛᱟᱱ ᱠᱚᱠᱚ ᱨᱚᱲ ᱠᱮᱫᱟ, ᱥᱟᱹᱨᱤᱜᱮ ᱞᱟᱜᱽᱵᱷᱟᱜᱽ ᱞᱟᱜᱽᱵᱷᱟᱜᱽ ᱡᱚᱛᱚ ᱞᱮᱠᱟᱱ ᱡᱤᱱᱤᱥ ᱫᱚᱠᱚ ᱨᱚᱲ ᱥᱟᱰᱮ ᱟᱠᱟᱫ ᱛᱟᱵᱚᱱ ᱜᱮᱭᱟ᱾ ᱮᱱᱦᱚᱸ ᱤᱧ ᱢᱤᱫᱴᱮᱱ ᱤᱧ ᱱᱮᱦᱚᱨᱟ ᱠᱤ ᱥᱟᱹᱨᱤᱜᱮ ᱟᱵᱚᱣᱟᱜ ᱥᱚᱢᱟᱡᱽ ᱱᱮᱛᱟᱨ ᱤᱱᱟᱹᱜ ᱞᱟᱛᱟᱨ ᱥᱮᱫ ᱪᱮᱫᱟᱜ? ᱟᱵᱚᱣᱟᱜ ᱥᱚᱢᱟᱡᱽ ᱨᱮᱱ ᱦᱚᱲ ᱱᱤᱛ ᱪᱮᱛᱟᱱ ᱥᱮᱫ ᱪᱮᱫᱟᱜ ᱵᱟᱵᱚᱱ ᱨᱟᱠᱟᱵᱚᱜ ᱠᱟᱱᱟ? ᱛᱚ ᱠᱟᱹᱦᱤ ᱱᱟ ᱠᱟᱹᱦᱤ ᱮᱴᱟᱜ ᱠᱚᱣᱟᱜ ᱫᱳᱥ ᱞᱟᱦᱟᱨᱮ ᱟᱯᱱᱟᱨ ᱨᱮᱜᱮ ᱫᱳᱥ ᱧᱮᱞ ᱧᱟᱢᱚᱜ ᱠᱟᱱᱟ᱾ ᱵᱟᱠᱚ ᱢᱮᱱᱟ ᱠᱤ ᱢᱤᱫ ᱠᱟᱹᱴᱩᱵ ᱡᱟᱦᱟᱸᱭ ᱫᱳᱥ ᱠᱟᱛᱮᱢ ᱩᱫᱩᱜ ᱮᱭᱟ ᱠᱤ, "ᱮᱭ, ᱟᱢ ᱠᱟᱱᱟᱢ ᱵᱟᱫᱢᱟᱥ", ᱛᱚ ᱯᱩᱱᱭᱟ ᱠᱟᱹᱴᱩᱵ ᱫᱚ ᱵᱩᱡᱽ ᱢᱮ ᱟᱢ ᱥᱮᱫ ᱦᱚᱸ ᱩᱫᱩᱜᱚᱜ ᱠᱟᱱᱟ᱾ ᱦᱮᱸ ᱥᱮ ᱪᱮᱫ? ᱛᱚ ᱠᱟᱹᱦᱤ ᱱᱟ ᱠᱟᱹᱦᱤ ᱜᱟᱹᱞᱛᱤ ᱟᱵᱚᱣᱟᱜ ᱦᱚᱸ ᱢᱮᱱᱟᱜᱼᱟ᱾ ᱱᱚᱣᱟ ᱩᱨᱩᱢ ᱨᱮᱭᱟᱜ ᱡᱟᱭᱜᱟ ᱠᱟᱱᱟ ᱠᱤ ᱚᱠᱟ ᱴᱷᱮᱡ ᱵᱚᱱ ᱜᱟᱹᱞᱛᱤᱭᱮᱫᱟ᱾ ᱱᱚᱛᱮ ᱵᱚᱱ ᱮᱜᱮᱨ ᱠᱚᱣᱟ, ᱟᱪᱪᱷᱟ, ᱦᱟᱹᱱᱤ ᱫᱚᱭ ᱤᱥᱟᱹᱭᱱᱟ, ᱦᱟᱹᱱᱤᱴᱟᱜ ᱢᱮᱛᱟᱜ, ᱳ, ᱡᱚᱞᱦᱟ ᱨᱮ ᱡᱟᱶᱟᱭᱱᱟ, ᱱᱩᱭ ᱫᱚ ᱢᱮᱱᱛᱮ, ᱟᱪᱪᱷᱟ, ᱢᱚᱱᱫᱤᱨ ᱨᱮ ᱯᱩᱡᱟᱹᱭ ᱪᱟᱞᱟᱜ ᱠᱟᱱᱟ᱾ ᱛᱚ ᱞᱟᱦᱟᱨᱮ ᱱᱤᱭᱟᱹ ᱵᱟᱰᱟᱭ ᱦᱩᱭᱩᱜ ᱛᱟᱵᱚᱱᱟ ᱠᱤ ᱢᱚᱱᱫᱤᱨ ᱨᱮ ᱯᱩᱡᱟᱹ ᱪᱮᱫᱟᱜ ᱪᱟᱞᱟᱜ ᱠᱟᱱᱟ᱾ ᱱᱤᱭᱟᱹ ᱵᱟᱰᱟᱭ ᱦᱩᱭᱩᱜ ᱛᱟᱵᱚᱱᱟ, ᱟᱵᱚᱨᱮᱱ ᱵᱤᱴᱤ ᱛᱟᱠᱚ ᱡᱚᱞᱦᱟ ᱴᱷᱮᱡ ᱪᱮᱫᱟᱜ ᱠᱚ ᱪᱟᱞᱟᱜ ᱠᱟᱱᱟ ᱡᱟᱶᱟᱭᱚᱜ᱾ ᱱᱤᱭᱟᱹ ᱵᱟᱰᱟᱭ ᱦᱩᱭᱩᱜ ᱛᱟᱵᱚᱱᱟ, ᱟᱵᱚᱨᱮᱱ ᱦᱚᱲ ᱪᱮᱫᱟᱜ ᱠᱚ ᱤᱥᱟᱹᱭ ᱠᱟᱱᱟ᱾ ᱡᱟᱵ ᱛᱟᱠ ᱟᱢᱟᱜ ᱢᱚᱱᱮ ᱨᱮᱭᱟᱜ, ᱟᱢᱟᱜ ᱚᱱᱛᱚᱨ ᱨᱮᱭᱟᱜ ᱠᱷᱟᱢᱤᱭᱟ, ᱜᱟᱹᱞᱛᱤ ᱵᱟᱢ ᱵᱩᱡᱷᱟᱹᱣ ᱧᱟᱢᱟ, ᱚᱱᱟ ᱥᱩᱫᱷᱟᱹᱨ ᱵᱟᱢ ᱥᱩᱫᱷᱟᱹᱨ ᱫᱟᱲᱮᱭᱟᱜᱼᱟ᱾ ᱟᱜᱟᱨ ᱟᱵᱚᱨᱮᱱ ᱜᱤᱫᱽᱨᱟᱹ ᱡᱟᱛᱮ ᱥᱠᱩᱞ ᱠᱚᱨᱮ ᱯᱟᱲᱦᱟᱭ ᱠᱚ ᱦᱩᱭᱩᱜ ᱠᱟᱱ, ᱢᱚᱡᱽ ᱛᱮᱵᱚᱱ ᱯᱟᱲᱦᱟᱣ ᱦᱚᱪᱚ ᱫᱟᱲᱮᱭᱟᱠᱚ ᱠᱷᱟᱡ, ᱢᱚᱡᱽ ᱛᱮ ᱥᱤᱠᱪᱷᱟ ᱵᱚᱱ ᱜᱨᱚᱦᱚᱱ ᱦᱚᱪᱚ ᱫᱟᱲᱮᱭᱟᱠᱚ ᱠᱷᱟᱡ, ᱟᱵᱚᱣᱟᱜ ᱥᱚᱢᱟᱡᱽ ᱨᱮᱭᱟᱜ, ᱟᱵᱚᱣᱟᱜ ᱟᱹᱨᱤᱪᱟᱹᱞᱤ, ᱟᱵᱚᱣᱟᱜ ᱵᱤᱱᱛᱤ ᱵᱟᱠᱷᱮᱲ, ᱟᱵᱚᱣᱟᱜ ᱨᱩ ᱨᱟᱦᱟ, ᱥᱮᱨᱮᱧ ᱨᱟᱦᱟ, ᱟᱜᱟᱨ ᱱᱚᱣᱟ ᱠᱚᱵᱚᱱ ᱪᱮᱫ ᱫᱟᱲᱮᱭᱟᱠᱚᱣᱟ, ᱛᱚ ᱱᱩᱠᱩ ᱠᱚ ᱪᱟᱞᱟᱣ ᱠᱚᱣᱟ ᱮᱴᱟᱜ ᱥᱮᱫ, ᱪᱟᱞᱟᱣ ᱠᱚᱣᱟ ᱠᱚ ᱮᱴᱟᱜ ᱥᱮᱫ᱾ ᱨᱚᱲ ᱛᱟᱵᱚᱱ ᱯᱮ, ᱵᱩᱡᱽ ᱜᱮ, ᱨᱮᱸᱜᱮᱡ ᱛᱮᱜᱮ ᱡᱚᱛᱚ ᱢᱮᱱᱟᱜ ᱵᱚᱱᱟ, ᱮᱥᱮ ᱦᱚᱸᱵᱚᱱ ᱨᱮᱸᱜᱮᱡ ᱜᱮᱭᱟ, ᱞᱮᱠᱤᱱ ᱥᱚᱢᱟᱡᱽ ᱨᱮᱭᱟᱜ ᱨᱮᱸᱜᱮᱡ ᱩᱰᱩᱠ ᱦᱩᱭᱩᱜ ᱛᱟᱵᱚᱱᱟ᱾ ᱥᱚᱢᱟᱡᱽ ᱨᱮᱭᱟᱜ ᱨᱮᱸᱜᱮᱡ ᱡᱚᱵ ᱛᱚᱠ ᱟᱢᱟᱜ ᱨᱮ ᱵᱟᱢ ᱩᱰᱩᱠᱟ, ᱵᱟᱢ ᱞᱟᱦᱟ ᱫᱟᱲᱮᱭᱟᱜᱼᱟ᱾ ᱟᱵᱚ ᱨᱮ ᱡᱟ ᱜᱟᱹᱞᱛᱤ ᱢᱮᱱᱟᱜᱼᱟ, ᱱᱚᱣᱟ ᱵᱚᱫᱚᱞ ᱦᱩᱭᱩᱜᱼᱟ᱾ ᱱᱚᱛᱮ ᱵᱚᱱ ᱯᱩᱨᱟᱹ ᱵᱚᱱ ᱨᱟᱸᱜᱟ, ᱦᱟᱱᱠᱟᱭᱱᱟ, ᱱᱚᱝᱠᱟᱭᱱᱟ, ᱱᱩᱭ ᱦᱟᱱᱠᱟᱭ ᱫᱟᱭ᱾ ᱟᱢ ᱦᱩᱫᱤᱥ ᱢᱮ ᱱᱟᱥᱮᱱᱟᱜ, ᱪᱮᱫ ᱟᱢ ᱨᱮᱱ ᱜᱤᱫᱽᱨᱟᱹ ᱚᱲᱟᱜ ᱨᱮ ᱡᱟᱦᱟᱸᱭ ᱛᱟᱦᱮᱱ ᱠᱟᱱ, ᱩᱱᱤ ᱟᱢᱟᱜ ᱫᱷᱚᱨᱚᱢ ᱵᱟᱨᱮᱛᱮ ᱚᱲᱟᱜ ᱨᱮᱢ ᱞᱟᱹᱭᱟᱭ ᱠᱟᱱᱟ? ᱩᱱᱤ ᱟᱭᱟᱜ ᱟᱢᱟᱜ ᱥᱮᱨᱮᱧ ᱵᱟᱨᱮᱛᱮ ᱚᱲᱟᱜ ᱨᱮᱢ ᱞᱟᱹᱭᱟᱭ ᱠᱟᱱᱟ? ᱩᱱᱤ ᱨᱩᱢ ᱪᱮᱫ ᱟᱭ ᱠᱟᱱᱟ? ᱵᱟᱝ᱾ ᱛᱚᱵᱮ ᱠᱚ ᱪᱟᱞᱟᱜ ᱜᱮᱭᱟ᱾ ᱚᱲᱟᱜ ᱨᱮ ᱠᱩᱲᱤ ᱜᱤᱫᱽᱨᱟᱹ ᱢᱮᱱᱟᱭ ᱛᱟᱢᱟ, ᱚᱲᱟᱜ ᱨᱮ ᱠᱩᱲᱤ ᱜᱤᱫᱽᱨᱟᱹ ᱢᱮᱱᱟᱢ, ᱧᱮᱞᱮ ᱠᱟᱱᱟᱢ, ᱚᱠᱟ ᱥᱮᱫ ᱪᱟᱞᱟᱜ ᱠᱟᱱᱟ, ᱢᱮᱞᱟᱭ ᱪᱟᱞᱟᱜ ᱠᱟᱱᱟ, ᱚᱠᱚᱭ ᱥᱟᱶᱛᱮ ᱪᱟᱞᱟᱜ ᱠᱟᱱᱟ, ᱛᱤᱨᱮ ᱪᱟᱞᱟᱜ ᱠᱟᱱᱟ, ᱛᱤᱨᱮ ᱦᱤᱡᱩᱜ ᱠᱟᱱᱟ, ᱚᱠᱚᱭ ᱠᱚ ᱯᱟᱸᱡᱟᱭᱮᱫᱮᱭᱟ, ᱚᱠᱚᱭ ᱵᱟᱠᱚ ᱯᱟᱸᱡᱟᱭᱮᱫᱮᱭᱟ᱾ ᱚᱠᱚᱭ ᱧᱮᱞᱟ ᱱᱚᱣᱟ ᱠᱚᱫᱚ? ᱫᱤᱠᱩᱭ ᱧᱮᱞ ᱛᱟᱢᱟ᱾ ᱛᱚ ᱫᱤᱠᱩ ᱧᱮᱞ ᱛᱟᱢ, ᱫᱤᱠᱩ ᱜᱮ ᱤᱫᱤᱭᱮᱭᱟᱭ᱾ ᱛᱚ ᱟᱵᱚᱣᱟᱜ ᱱᱚᱣᱟ ᱡᱤᱢᱢᱮᱫᱟᱨᱤ ᱠᱟᱱᱟ ᱠᱤ ᱟᱢ ᱨᱮᱱ ᱵᱚᱭᱦᱟ, ᱟᱢ ᱨᱮᱱ ᱢᱤᱥᱮᱨᱟ, ᱟᱢ ᱨᱮᱱ ᱚᱲᱟᱜ ᱦᱚᱲ ᱚᱠᱟᱛᱮ ᱪᱟᱞᱟᱜ ᱠᱟᱱᱟ, ᱟᱵᱚ ᱠᱚᱵᱚᱱ ᱧᱮᱞᱟ᱾ ᱟᱵᱚ ᱠᱚ ᱥᱚᱱᱛᱚᱨ ᱵᱚᱱ ᱛᱟᱦᱮᱱᱟ ᱵᱟᱝ, ᱟᱵᱚ ᱠᱚ ᱠᱮᱴᱮᱡ ᱵᱚᱱ ᱛᱟᱦᱮᱱᱟ, ᱢᱟᱥᱮ ᱚᱠᱚᱭᱴᱟᱜ ᱠᱚᱭᱚᱜ ᱫᱮᱭᱟ, ᱢᱟᱥᱮ ᱚᱠᱚᱭᱴᱟᱜ ᱯᱟᱸᱡᱟ ᱫᱮᱭᱟ᱾ ᱥᱤᱫᱷᱟᱹ ᱚᱸᱰᱮ ᱜᱮ ᱴᱮᱸᱜᱚᱭ ᱢᱟᱛᱮ ᱡᱟᱸᱜᱟ ᱵᱟᱢ ᱥᱟᱢᱟᱜ ᱛᱟᱭᱟ ᱟᱹᱰᱤ ᱜᱮ᱾ ᱦᱮᱸ ᱥᱮ ᱵᱟᱝ? ᱛᱚ ᱥᱤᱫᱷᱟᱹ ᱠᱟᱱᱟ᱾ ᱟᱵᱚ ᱵᱚᱛᱚᱨ ᱵᱟᱵᱚᱱ ᱵᱚᱛᱚᱨ ᱦᱚᱪᱚ ᱫᱟᱲᱮᱭᱟᱠᱚ ᱠᱟᱱᱟ᱾ ᱢᱟᱥᱮ ᱱᱤᱛ ᱜᱮ ᱫᱤᱠᱩ ᱠᱩᱲᱤ ᱱᱚᱝᱠᱟ ᱛᱮ ᱯᱟᱨᱚᱢᱟ ᱵᱟᱝ, ᱨᱚᱲ ᱨᱮᱢ ᱵᱚᱛᱚᱨᱚᱜᱼᱟ᱾ ᱡᱚᱞᱦᱟ ᱢᱚᱱᱛᱮ ᱯᱟᱨᱚᱢᱟ ᱵᱟᱝ, ᱨᱚᱲ ᱨᱮᱢ ᱵᱚᱛᱚᱨᱚᱜᱼᱟ᱾ ᱦᱮ, ᱟᱭ ᱡᱟᱛᱚ ᱨᱮ, ᱢᱟᱨᱤᱭᱮ ᱫᱮ ᱛᱚ᱾ ᱦᱮᱸ ᱥᱮ ᱵᱟᱝ? ᱛᱚ ᱱᱚᱣᱟ ᱪᱮᱫᱟᱜ ᱵᱟᱵᱚᱱ ᱵᱚᱛᱚᱨ ᱦᱚᱪᱚ ᱫᱟᱲᱮᱭᱟᱜ ᱠᱟᱱᱟ ᱵᱚ? ᱠᱷᱟᱹᱞᱤ ᱨᱚᱲ ᱨᱮᱜᱮ ᱵᱟᱝ, ᱠᱤ ᱦᱮᱸ ᱛᱚ ᱦᱮᱸ, ᱵᱟᱝ ᱛᱚ ᱵᱟᱝ, ᱩᱫᱩᱜ ᱦᱩᱭᱩᱜᱼᱟ ᱱᱮᱛᱟᱨ ᱫᱚ᱾ ᱟᱵᱚᱨᱮᱱ ᱥᱤᱫᱟᱹ ᱠᱟᱹᱱᱦᱩ, ᱛᱤᱞᱠᱟ ᱢᱟᱹᱡᱷᱤ ᱵᱟᱵᱟ, ᱱᱩᱠᱩ ᱠᱚ ᱞᱟᱹᱲᱦᱟᱹᱭ ᱞᱮᱱᱟ ᱟᱵᱚᱣᱟᱜ ᱚᱛ ᱦᱟᱥᱟ ᱞᱟᱹᱜᱤᱫ, ᱡᱩᱢᱤ ᱡᱟᱭᱜᱟ ᱞᱟᱹᱜᱤᱫ, ᱟᱵᱚᱨᱮᱱ ᱮᱨᱟ ᱩᱨᱩ ᱞᱟᱹᱜᱤᱫ᱾ ᱡᱮᱢᱚᱱ ᱱᱩᱠᱩ ᱠᱚ ᱞᱟᱹᱲᱦᱟᱹᱭ ᱞᱮᱱᱛᱮ ᱱᱤᱛ ᱱᱚᱣᱟ ᱡᱟᱜᱮ ᱥᱚᱢᱢᱟᱱᱡᱚᱱᱚᱠ ᱮᱱᱦᱚᱸ ᱟᱭᱢᱟ ᱨᱮ ᱢᱮᱱᱟᱜ ᱵᱚᱱᱟ, ᱥᱮ ᱱᱚᱣᱟ ᱫᱷᱩᱲᱤ ᱫᱷᱟᱹᱨᱛᱤ ᱵᱚᱱ ᱧᱟᱢ ᱟᱠᱟᱫᱟ᱾ ᱮᱢ ᱢᱟ ᱮᱢ ᱪᱩᱠᱮ ᱵᱚᱱ, ᱞᱮᱠᱤᱱ ᱵᱟᱵᱚᱱ ᱫᱚᱦᱚ ᱫᱟᱲᱮᱭᱟᱜ ᱠᱟᱱ ᱠᱷᱟᱱ ᱱᱚᱣᱟ ᱜᱟᱹᱞᱛᱤ ᱫᱚ ᱟᱵᱚᱣᱟᱜ ᱠᱟᱱᱟ᱾ ᱟᱜᱟᱨ ᱵᱟᱵᱚᱱ ᱡᱚᱜᱟᱣ ᱡᱚᱛᱚᱱ ᱫᱟᱲᱮᱭᱟᱜ ᱠᱟᱱᱟ, ᱛᱚ ᱱᱚᱣᱟ ᱜᱟᱹᱞᱛᱤ ᱫᱚ ᱟᱵᱚᱣᱟᱜ ᱠᱟᱱᱟ᱾ ᱮᱴᱟᱜ ᱦᱚᱲ ᱠᱚ ᱩᱰᱩᱠᱟ, ᱪᱷᱟᱹᱛᱤᱠ ᱠᱚᱣᱟᱜ ᱨᱟᱢᱱᱚᱢᱤ ᱠᱚ ᱦᱩᱭᱩᱜᱼᱟ, ᱛᱩᱲᱩᱠ ᱠᱚᱣᱟᱜ ᱢᱚᱦᱨᱟᱢ ᱠᱚ ᱦᱩᱭᱩᱜᱼᱟ, ᱢᱟᱨ ᱦᱟᱱᱮ ᱰᱟᱱᱴᱟ ᱟᱛᱮ, ᱢᱟᱨ ᱦᱟᱱᱮ ᱦᱟᱱᱟ ᱤᱭᱟᱹ, ᱪᱤᱞᱤ ᱠᱚ ᱢᱮᱛᱟᱜᱼᱟ, ᱛᱟᱞᱵᱟᱨ ᱟᱛᱮ᱾ ᱛᱚ ᱟᱵᱚᱣᱟᱜ ᱟᱜᱼᱥᱟᱨ ᱟᱛᱮ ᱵᱟᱵᱚᱱ ᱩᱰᱩᱠ ᱫᱟᱲᱮᱭᱟᱜᱼᱟ ᱥᱮ ᱪᱮᱫ? ᱩᱰᱩᱠ ᱫᱟᱲᱮ ᱜᱮᱭᱟ ᱵᱚᱱ ᱛᱚ? ᱟᱵᱚᱣᱟᱜ ᱦᱚᱸ ᱡᱟᱦᱟᱱ ᱡᱟᱦᱟᱱ ᱚᱱᱠᱟᱱ ᱡᱤᱱᱤᱥ ᱨᱮ ᱛᱟᱦᱮᱱᱟ, ᱛᱚ ᱟᱹᱰᱤ ᱫᱚᱨᱠᱟᱨᱟ᱾ ᱟᱨ ᱚᱲᱟᱜ ᱚᱲᱟᱜ ᱨᱮ ᱟᱜᱼᱥᱟᱨ ᱵᱚᱱ ᱫᱚᱦᱚᱭᱟ, ᱠᱷᱟᱹᱞᱤ ᱩᱫᱩᱜ ᱞᱟᱹᱜᱤᱫ ᱫᱚ ᱵᱟᱝ, ᱜᱤᱫᱽᱨᱟᱹ ᱵᱚᱱ ᱪᱮᱫ ᱦᱚᱪᱚ ᱠᱚᱣᱟ᱾ ᱟᱨ ᱞᱟᱦᱟᱛᱮ ᱪᱮᱫ ᱞᱮᱠᱟ ᱠᱚ ᱞᱟᱹᱲᱦᱟᱹᱭ ᱞᱮᱱᱟ, ᱵᱟᱨ ᱵᱟᱨ ᱤᱧ ᱢᱮᱱᱟ ᱠᱤ ᱦᱟᱨᱮᱠ ᱜᱮᱯ ᱡᱟᱵ ᱡᱟᱵ ᱦᱩᱭ ᱠᱟᱱᱟ, ᱡᱟᱵ ᱛᱤᱞᱠᱟ ᱢᱟᱹᱡᱷᱤ ᱞᱟᱹᱲᱦᱟᱹᱭ ᱞᱮᱱᱟ, ᱚᱱᱟ ᱵᱟᱫ ᱡᱟᱵ ᱥᱤᱫᱟᱹ ᱠᱟᱹᱱᱦᱩᱭ ᱞᱟᱹᱲᱦᱟᱹᱭ ᱞᱮᱱᱟ, ᱚᱱᱟ ᱵᱟᱫ ᱵᱤᱨᱥᱟ ᱢᱩᱱᱰᱟᱭ ᱞᱟᱹᱲᱦᱟᱹᱭ ᱞᱮᱱᱟ, ᱱᱩᱠᱩ ᱵᱟᱫ ᱟᱨᱦᱚᱸ ᱱᱚᱛᱮ ᱡᱚᱭᱯᱟᱞ ᱥᱤᱝ ᱢᱩᱱᱰᱟ ᱛᱟᱠᱚ ᱠᱚ ᱦᱮᱡ ᱞᱮᱱᱟ, ᱚᱱᱟ ᱵᱟᱫ ᱥᱤᱵᱩ ᱥᱚᱨᱮᱱᱮ ᱞᱟᱹᱲᱦᱟᱹᱭ ᱞᱮᱱᱟ, ᱟᱨ ᱱᱤᱛ ᱱᱚᱣᱟ ᱜᱮᱯ ᱢᱮᱱᱟᱜᱼᱟ᱾ ᱱᱚᱣᱟ ᱜᱮᱯ ᱯᱩᱨᱟᱹᱣ ᱞᱟᱹᱜᱤᱫ ᱟᱵᱚ ᱱᱟᱣᱟ ᱡᱩᱣᱟᱹᱱ ᱠᱚᱲᱟ ᱠᱚ ᱞᱟᱦᱟ ᱦᱩᱭᱩᱜ ᱛᱟᱵᱚᱱᱟ᱾ ᱱᱩᱠᱩ ᱟᱛᱳ ᱟᱛᱳ, ᱴᱚᱞᱟ ᱴᱚᱞᱟ ᱫᱟᱬᱟ ᱫᱟᱬᱟ ᱛᱮ, ᱨᱮᱸᱜᱮᱡ ᱱᱟᱪᱟᱨ ᱟᱛᱮ, ᱵᱤᱨ ᱠᱟᱛᱮ ᱠᱚ ᱞᱟᱹᱲᱦᱟᱹᱭ ᱞᱮᱱᱟ ᱟᱵᱚᱣᱟᱜ ᱥᱚᱢᱟᱡᱽ ᱞᱟᱹᱜᱤᱫ᱾ ᱱᱤᱛ ᱢᱟᱵᱚᱱ ᱚᱞᱚᱜ ᱠᱟᱱ, ᱯᱟᱲᱦᱟᱜ ᱠᱟᱱ, ᱥᱳᱥᱟᱞ ᱢᱤᱰᱤᱭᱟ ᱢᱮᱱᱟᱜ ᱛᱟᱵᱚᱱᱟ, ᱢᱳᱵᱟᱭᱤᱞ ᱵᱚᱱ ᱥᱟᱵ ᱮᱫᱟ, ᱠᱚᱢᱯᱤᱭᱩᱴᱟᱨ ᱢᱮᱱᱟᱜ ᱛᱟᱵᱚᱱᱟ, ᱢᱟᱭᱤᱠ ᱢᱮᱱᱟᱜ, ᱨᱚᱲ ᱫᱟᱲᱮᱭᱟᱜ ᱠᱟᱱᱟ ᱵᱚᱱ᱾ ᱩᱱᱠᱩ ᱢᱟ ᱠᱤᱠᱤᱭᱟᱹᱣ ᱠᱤᱠᱤᱭᱟᱹᱣ ᱠᱟᱛᱮ ᱠᱚ ᱨᱚᱲᱮᱫ ᱠᱟᱱᱟ, ᱚᱠᱚᱭ ᱵᱟᱲᱟ ᱚᱱᱟ ᱠᱷᱚᱱ ᱞᱟᱦᱟ ᱢᱟᱭᱤᱠ ᱠᱚ ᱦᱟᱛᱮ ᱪᱟᱵᱟ ᱪᱚ, ᱦᱟᱱᱮ ᱢᱤᱫ ᱫᱚᱢᱮ ᱰᱷᱟᱹᱨᱣᱟᱹ ᱠᱮᱫᱟ ᱠᱚ, ᱡᱟᱨᱣᱟᱭᱮᱱᱟ ᱠᱚ᱾ ᱱᱤᱛ ᱤᱱᱟᱹ ᱥᱩᱵᱤᱫᱷᱟ ᱢᱮᱱᱟᱜᱼᱟ ᱟᱵᱚ ᱴᱷᱮᱱ, ᱮᱱᱦᱚᱸ ᱪᱮᱫᱟᱜ ᱟᱵᱚ ᱟᱹᱨᱤᱪᱟᱹᱞᱤ ᱵᱟᱵᱚᱱ ᱡᱚᱜᱟᱣ ᱫᱟᱲᱮᱭᱟᱜ ᱠᱟᱱᱟ? ᱪᱮᱫᱟᱜ ᱵᱟᱵᱚᱱ ᱞᱟᱦᱟ ᱫᱟᱲᱮᱭᱟᱜ ᱠᱟᱱᱟ? ᱟᱵᱚᱣᱟᱜ ᱫᱷᱚᱨᱚᱢ ᱵᱟᱠᱷᱨᱟ ᱪᱮᱫᱟᱜ ᱵᱟᱵᱚᱱ ᱦᱩᱫᱤᱥ ᱫᱟᱲᱮᱭᱟᱜ ᱠᱟᱱᱟ? ᱡᱚᱛᱚ ᱜᱚ ᱵᱟᱵᱟ, ᱟᱯᱮ ᱡᱚᱛᱚ ᱠᱚᱴᱷᱮᱱ ᱱᱮᱦᱚᱨ, ᱚᱲᱟᱜ ᱨᱮ ᱜᱤᱫᱽᱨᱟᱹ ᱢᱮᱱᱟᱜ ᱠᱚᱣᱟ, ᱱᱤᱛ ᱠᱷᱚᱡ ᱠᱟᱹᱴᱤᱡ ᱜᱤᱫᱽᱨᱟᱹ ᱱᱤᱛ ᱠᱷᱚᱱ ᱪᱮᱫ ᱮᱭᱟ, ᱡᱟᱦᱟᱱᱟᱜ ᱠᱟᱹᱴᱤᱡ ᱠᱟᱹᱴᱤᱡ ᱜᱮ ᱪᱮᱫ ᱟᱭ ᱢᱮ, ᱵᱟᱹᱧ ᱢᱮᱱᱫᱟ ᱢᱤᱫ ᱫᱚᱢ ᱨᱮ ᱯᱩᱨᱟᱹ ᱥᱮᱨᱮᱧ ᱜᱮ ᱪᱮᱫ ᱟᱭ ᱢᱮ, ᱢᱤᱫ ᱞᱟᱭᱤᱱ ᱮᱢ ᱪᱮᱫ ᱫᱟᱲᱮᱭᱟᱭᱟ᱾ ᱴᱷᱤᱠ ᱜᱮᱭᱟ, ᱛᱩᱢᱫᱟᱜ ᱨᱩ ᱵᱟᱝ ᱪᱮᱫ ᱫᱟᱲᱮᱭᱟᱜ ᱠᱟᱱᱟᱭ, ᱥᱟᱵ ᱛᱚ ᱥᱟᱵ ᱞᱟᱜᱟ ᱦᱚᱪᱚᱭ ᱢᱮ, ᱪᱮᱴᱟᱜ ᱛᱚ ᱪᱮᱴᱟᱜ ᱞᱟᱜᱟ ᱦᱚᱪᱚᱭ ᱢᱮ᱾ ᱜᱟᱹᱞᱛᱤ ᱪᱮᱴᱟᱜᱟ᱾ ᱢᱤᱫ ᱦᱟᱯᱛᱟ, ᱵᱟᱨ ᱦᱟᱯᱛᱟ, ᱫᱷᱤᱨᱮ ᱫᱷᱤᱨᱮ ᱞᱟᱹᱴᱩᱜᱼᱟ, 2 ᱥᱟᱞ, 3 ᱥᱟᱞ, 4 ᱥᱟᱞ, ᱠᱚᱢ ᱥᱮ ᱠᱚᱢ 6-7 ᱥᱟᱞ ᱛᱮᱫᱚ ᱪᱮᱫᱟ᱾ ᱥᱳᱥᱟᱞ ᱢᱤᱰᱤᱭᱟ ᱨᱮᱵᱚᱱ ᱧᱮᱞ ᱜᱮᱭᱟ ᱥᱮ, ᱢᱤᱫ ᱵᱟᱨ ᱠᱟᱹᱴᱤᱡ ᱠᱟᱹᱴᱤᱡ ᱜᱤᱫᱽᱨᱟᱹ ᱢᱚᱡᱽ ᱜᱮᱠᱚ ᱨᱩᱭᱟ, ᱨᱩᱭᱟ ᱠᱚ ᱥᱮ ᱵᱟᱝ? ᱧᱮᱞ ᱵᱟᱲᱟ ᱠᱟᱫᱟ ᱯᱮ? ᱪᱮᱫ ᱟᱭ ᱠᱷᱟᱱ ᱡᱚᱛᱚ ᱦᱩᱭᱩᱜᱼᱟ᱾ ᱠᱟᱹᱴᱤᱡ ᱜᱤᱫᱽᱨᱟᱹ ᱫᱚ ᱱᱤᱛ ᱫᱚ ᱦᱟᱥᱟ ᱞᱮᱠᱟᱱ ᱡᱤᱱᱤᱥ ᱠᱟᱱᱟ ᱠᱚ᱾ ᱩᱱᱠᱩ ᱫᱚ ᱟᱢ ᱪᱩᱠᱟᱹᱜ ᱮᱢ ᱵᱮᱱᱟᱣ ᱠᱚ ᱥᱮ ᱠᱟᱸᱰᱟᱢ ᱵᱮᱱᱟᱣ ᱠᱚ, ᱱᱚᱣᱟ ᱫᱚ ᱟᱢᱟᱜ ᱡᱤᱢᱢᱮᱫᱟᱨᱤ ᱠᱟᱱᱟ, ᱟᱢᱮᱢ ᱵᱟᱰᱟᱭᱟ᱾ ᱟᱢ ᱪᱮᱫ ᱞᱮᱠᱟᱛᱮ ᱩᱱᱠᱩᱢ ᱥᱟᱡᱟᱣ ᱠᱚᱣᱟ, ᱥᱚᱢᱟᱡᱽ ᱵᱟᱠᱷᱨᱟ ᱡᱮ ᱞᱮᱠᱟᱛᱮᱢ ᱞᱟᱹᱭ ᱟᱠᱚᱣᱟ, ᱩᱱᱠᱩ ᱚᱱᱟ ᱦᱤᱥᱟᱹᱵ ᱛᱮ ᱚᱱᱟᱢ ᱵᱮᱱᱟᱣ ᱫᱟᱲᱮᱭᱟᱠᱚᱣᱟ, ᱩᱱᱠᱩ ᱚᱱᱟ ᱦᱤᱥᱟᱹᱵ ᱛᱮᱠᱚ ᱦᱤᱡᱩᱜ ᱠᱟᱱ ᱛᱟᱢ ᱨᱮᱠᱚ ᱪᱟᱞᱟᱜᱼᱟ᱾ ᱟᱫᱚ ᱟᱢ ᱢᱟ ᱠᱟᱹᱴᱤᱡ ᱠᱷᱚᱡ ᱜᱮ, ᱤᱭᱟᱹ ᱵᱟᱹᱵᱩ, ᱤᱭᱟᱹᱭᱟ, ᱵᱟᱯᱞᱟᱜ ᱠᱷᱟᱱ ᱠᱚ ᱚᱸᱰᱮ ᱰᱤᱡᱮ ᱨᱮᱠᱚ ᱮᱱᱮᱡ ᱠᱟᱱ, ᱚᱱᱟ ᱥᱟᱫᱽᱨᱤ ᱠᱟᱱᱟ, ᱥᱟᱫᱽᱨᱤ ᱰᱟᱱᱥ᱾ ᱛᱚ ᱩᱱᱤ ᱫᱚ ᱤᱱᱟᱹ ᱨᱮᱜᱮ ᱛᱟᱦᱮᱱᱟ᱾ ᱪᱟᱞᱟᱜ ᱮ, ᱢᱟᱭᱟ ᱪᱚᱞ ᱮᱠᱫᱚᱢ, ᱢᱤᱫ ᱟᱛᱳ ᱨᱮᱯᱮ ᱪᱟᱞᱟᱜ ᱠᱷᱟᱱ ᱮᱠᱫᱚᱢ ᱠᱚ ᱞᱟᱭᱤᱱ ᱟᱠᱚᱣᱟ ᱜᱤᱫᱽᱨᱟᱹ ᱠᱚ ᱰᱨᱮ ᱰᱨᱮ ᱮᱠᱫᱚᱢ, ᱦᱮᱸ᱾ ᱦᱟᱱᱛᱮ ᱯᱮᱴᱨᱳᱞ ᱵᱩᱨᱩᱡᱚᱜ ᱠᱟᱱᱟ, ᱱᱚᱛᱮ ᱟᱨᱦᱚᱸ ᱮᱱᱮᱡ ᱡᱚᱱᱟᱜ ᱠᱟᱱᱟ, ᱦᱮᱸ ᱥᱮ ᱵᱟᱝ? ᱛᱚ ᱟᱵᱚ ᱜᱮᱵᱚᱱ ᱪᱮᱫ ᱠᱚ ᱠᱟᱱᱟ ᱛᱚ᱾ ᱛᱤᱱ ᱜᱷᱟᱹᱲᱤᱡ ᱨᱮᱭᱟᱜ ᱛᱤᱱ ᱡᱟᱭᱜᱟ ᱨᱮ ᱚᱠᱟᱴᱟᱜ ᱨᱮᱭᱟᱜ ᱪᱮᱫ ᱤᱭᱩᱡᱽ ᱦᱩᱭᱩᱜᱼᱟ, ᱱᱚᱣᱟ ᱵᱚᱱ ᱵᱩᱡᱷᱟᱹᱣ ᱠᱚᱣᱟ᱾ ᱟᱛᱳ ᱨᱮ ᱢᱮᱱᱟᱜ ᱵᱟᱯᱞᱟ ᱠᱟᱱᱟ, ᱫᱚᱝ ᱠᱚ ᱮᱱᱮᱡ ᱢᱟ, ᱚᱸᱰᱮ ᱪᱮᱫᱟᱜ ᱥᱟᱫᱽᱨᱤ, ᱪᱮᱫᱟᱜ ᱮᱴᱟᱜ, ᱪᱮᱫᱟᱜ ᱦᱤᱱᱫᱤ ᱠᱟᱱᱟ, ᱪᱮᱫᱟᱜ ᱵᱷᱳᱡᱽᱯᱩᱨᱤ ᱪᱟᱞᱟᱜᱼᱟ ᱵᱷᱟᱹᱭ? ᱟᱨ ᱱᱤᱛ ᱢᱟ ᱥᱚᱨᱚᱥᱚᱛᱤ ᱯᱩᱡᱟᱹ ᱦᱤᱡᱩᱜ ᱠᱟᱱ ᱵᱟᱝ, ᱟᱨ ᱚᱱᱠᱟ ᱟᱹᱭᱠᱟᱹᱜ ᱠᱟᱱᱟ ᱦᱟᱸᱜ ᱡᱚᱛᱚ ᱠᱷᱚᱡ ᱡᱟᱹᱥᱛᱤ ᱫᱚ ᱟᱵᱚ ᱜᱮ ᱤᱭᱟᱹ ᱨᱮ ᱢᱮᱱᱟᱜ ᱵᱚᱱᱟ, ᱢᱟᱭᱟ ᱪᱟᱸᱫᱟᱭᱟᱵᱚ᱾ ᱥᱠᱩᱞ ᱵᱟᱢ ᱪᱟᱞᱟᱣ ᱚᱞᱚᱜ ᱯᱟᱲᱦᱟᱜ, ᱥᱚᱨᱚᱥᱚᱛᱤ ᱯᱩᱡᱟᱹ ᱫᱚ ᱵᱚᱦᱚᱜ ᱨᱮ ᱵᱷᱚᱨᱟᱣ ᱟᱢᱟ ᱦᱟᱸᱜ᱾ ᱵᱟᱝ, ᱟᱹᱠᱤᱞ ᱦᱟᱸᱜ ᱵᱚᱦᱚᱜ ᱨᱮ ᱵᱷᱚᱨᱟᱣ ᱟᱢᱟ᱾ ᱯᱟᱲᱦᱟᱣ ᱞᱟᱹᱜᱤᱫ ᱟᱛᱳ ᱥᱠᱩᱞ ᱨᱮᱵᱚᱱ ᱡᱟᱛᱮ ᱜᱮ ᱢᱮᱱᱟᱜ ᱵᱚᱱ, ᱡᱚᱛᱚ ᱟᱛᱳ ᱨᱮ ᱥᱠᱩᱞ ᱢᱮᱱᱟᱜᱼᱟ᱾ ᱛᱷᱚᱲᱟ ᱫᱤᱱ ᱞᱟᱦᱟ ᱵᱷᱟᱡᱽᱯᱟ ᱥᱚᱨᱠᱟᱨ ᱱᱚᱣᱟ ᱥᱠᱩᱞ ᱦᱚᱸ ᱪᱟᱵᱟ ᱟᱠᱟᱫ ᱛᱟᱦᱮᱱᱟ, ᱡᱮ ᱢᱤᱫᱴᱮᱱ ᱟᱵᱚᱨᱮᱱ ᱢᱟᱱᱚᱛᱟᱱᱮ ᱞᱟᱹᱭ ᱠᱮᱫ ᱞᱮᱠᱟ, 1 ᱴᱩ 5 ᱦᱟᱹᱵᱤᱡ ᱥᱠᱩᱞ ᱠᱚ ᱵᱤᱞᱟᱹᱭ ᱠᱮᱫᱟ᱾ ᱟᱹᱰᱤ ᱢᱟᱨᱟᱝ ᱪᱳᱴ ᱠᱟᱱᱟ ᱠᱤ ᱟᱹᱫᱤᱵᱟᱹᱥᱤ ᱯᱟᱲᱷᱮᱜᱟ ᱛᱚ ᱟᱹᱫᱤᱵᱟᱹᱥᱤ ᱵᱚᱞᱮᱜᱟ, ᱟᱹᱫᱤᱵᱟᱹᱥᱤ ᱵᱚᱞᱮᱜᱟ ᱛᱚ ᱟᱯᱱᱟ ᱦᱚᱠ ᱚᱫᱷᱤᱠᱟᱨ ᱡᱟᱱᱮᱜᱟ ᱛᱚ ᱞᱟᱲᱮᱜᱟ᱾ ᱛᱚ ᱡᱚᱛᱚ ᱠᱟᱞᱟ ᱨᱮ ᱱᱤᱭᱟᱹ ᱠᱚ ᱢᱮᱱᱟ ᱠᱤ ᱞᱳᱜ ᱠᱚ ᱯᱟᱲᱷᱱᱟ ᱵᱚᱱᱫ ᱠᱟᱨᱣᱟओ᱾ ᱱᱤᱛ ᱟᱛᱳ ᱟᱛᱳ ᱠᱟᱹᱴᱤᱡ ᱠᱟᱹᱴᱤᱡ ᱥᱠᱩᱞ ᱛᱟᱦᱮᱸ ᱞᱮᱱᱟ 1 ᱴᱩ 5 ᱣᱟᱞᱟ, ᱱᱚᱣᱟ 1 ᱴᱩ 5 ᱣᱟᱞᱟ ᱥᱠᱩᱞ ᱠᱚ ᱵᱚᱱᱫᱚ ᱠᱮᱫᱟ᱾ ᱡᱮᱢᱚᱱ ᱱᱚᱣᱟ ᱨᱮ 1 ᱴᱩ 5 ᱣᱟᱞᱟ ᱥᱠᱩᱞ ᱢᱮᱱᱟᱜᱼᱟ, ᱱᱤᱭᱟᱹ ᱟᱛᱳ ᱢᱮᱱᱟᱜᱼᱟ, ᱱᱚᱰᱮ ᱠᱷᱚᱱ ᱚᱱᱟ 6 ᱴᱩ 8 ᱣᱟᱞᱟ ᱡᱟᱦᱟᱸ ᱦᱟᱭ ᱥᱠᱩᱞ ᱥᱮ ᱡᱟᱦᱟᱸ ᱤᱭᱟᱹ ᱨᱮ ᱢᱮᱱᱟᱜᱼᱟ, ᱩᱛᱠᱨᱚᱢᱤᱛ ᱠᱟᱱ, ᱚᱱᱟ ᱫᱚ ᱡᱷᱟᱹᱞ ᱜᱮᱭᱟ, ᱢᱤᱰᱤᱞ ᱥᱠᱩᱞ ᱠᱟᱱ᱾ ᱪᱤᱠᱟᱭ ᱪᱟᱞᱟᱜᱼᱟ? ᱢᱤᱫᱴᱮᱱ ᱜᱤᱫᱽᱨᱟᱹ ᱥᱮᱛᱟᱜ ᱨᱮ ᱯᱟᱥᱮ 6 ᱵᱟᱡᱮ ᱥᱮ 7 ᱵᱟᱡᱮ ᱠᱟᱱ ᱠᱷᱟᱡ, ᱪᱟᱞᱟᱜ ᱨᱮ ᱠᱩᱲᱦᱟᱹ ᱨᱮ ᱤᱭᱟᱹ ᱨᱮ ᱵᱚᱛᱚᱨᱚᱜᱼᱟᱭ ᱥᱮ ᱤᱱᱟᱹᱜ ᱡᱷᱟᱹᱞ ᱵᱟᱝ ᱪᱟᱞᱟᱜ ᱥᱟᱱᱟᱭᱮᱭᱟ᱾ ᱛᱚ ᱥᱤᱠᱥᱟ ᱱᱤᱛᱤ ᱵᱚᱨᱵᱟᱫ ᱨᱮᱭᱟᱜ ᱦᱚᱸ ᱟᱹᱰᱤ ᱢᱟᱨᱟᱝ ᱩᱱᱠᱩ ᱥᱚᱨᱠᱟᱨ ᱠᱚ ᱫᱳᱥᱤ ᱠᱟᱱᱟ ᱠᱚ᱾ ᱟᱠᱚᱨᱮᱱ ᱢᱟ ᱠᱚ ᱱᱮᱛᱟ ᱢᱚᱱᱛᱨᱤ ᱠᱚᱨᱮᱱ ᱢᱟ ᱞᱟᱹᱴᱩ ᱞᱟᱹᱴᱩ ᱦᱚᱲ ᱠᱚᱨᱮᱱ ᱥᱟᱦᱮᱵ ᱠᱚᱨᱮᱱ ᱡᱚᱱᱯᱨᱚᱛᱤᱱᱤᱫᱷᱤ ᱠᱚᱨᱮᱱ ᱢᱟ ᱞᱟᱹᱴᱩ ᱞᱟᱹᱴᱩ ᱥᱠᱩᱞ ᱨᱮᱠᱚ ᱯᱟᱲᱦᱟᱜ, ᱟᱵᱚᱨᱮᱱ ᱫᱚ ᱚᱠᱟᱨᱮ ᱯᱟᱲᱦᱟᱜ? ᱥᱚᱨᱠᱟᱨ ᱯᱨᱚᱫᱚᱛ ᱮᱢ ᱥᱠᱩᱞ, ᱥᱚᱨᱠᱟᱨᱤ ᱥᱠᱩᱞ ᱨᱮ᱾ ᱛᱤᱥ ᱦᱚᱸ ᱱᱚᱣᱟ ᱠᱚ ᱞᱟᱹᱜᱤᱫ ᱟᱣᱟᱡᱽ ᱵᱟᱵᱚᱱ ᱩᱴᱷᱟᱹᱣ ᱞᱮᱫᱟ, ᱪᱮᱫᱟᱜ ᱯᱮ ᱵᱚᱱᱫᱚ ᱠᱮᱫᱟ 1 ᱴᱩ 5? ᱢᱮᱱᱟ ᱠᱚ ᱯᱚᱭᱥᱟ ᱪᱟᱵᱟᱭᱮᱱᱟ, ᱯᱟᱨᱟ ᱴᱤᱪᱟᱨ ᱚᱠᱟ ᱠᱷᱚᱡ ᱞᱮ ᱮᱢᱟ ᱠᱚᱣᱟ? अरे, खनिजों से परिपूर्ण धरती है ये। ᱮᱴᱟᱜ ᱵᱟᱹᱧ ᱢᱮᱱᱟ, ᱥᱟᱱᱛᱟᱞ ᱯᱟᱨᱜᱟᱱᱟ ᱨᱮ ᱵᱚᱱ ᱧᱮᱞ ᱧᱟᱢᱟ, ᱪᱤᱛᱨᱟ ᱨᱮ ᱱᱚᱰᱮ ᱠᱚᱭᱞᱟ ᱩᱰᱩᱠᱚᱜ ᱠᱟᱱᱟ᱾ ᱦᱮᱸ ᱥᱮ ᱵᱟᱝ? ᱦᱟᱱᱛᱮ ᱥᱟᱦᱮᱵᱽᱜᱚᱸᱡᱽ ᱥᱮᱫ ᱵᱚᱱ ᱪᱟᱞᱟᱜᱼᱟ, ᱜᱤᱛᱤᱞ ᱢᱮᱱᱟᱜᱼᱟ, ᱫᱷᱤᱨᱤ ᱢᱮᱱᱟᱜᱼᱟ, ᱟᱢᱲᱟᱯᱟᱲᱟ ᱠᱚᱭᱞᱟ ᱢᱮᱱᱟᱜᱼᱟ, ᱥᱤᱠᱟᱨᱤᱯᱟᱲᱟ ᱫᱷᱤᱨᱤ ᱢᱮᱱᱟᱜᱼᱟ, ᱠᱚᱭᱞᱟ ᱢᱮᱱᱟᱜᱼᱟ᱾ ᱛᱚ ᱤᱱᱟᱹᱜ ᱯᱚᱨᱤᱯᱩᱨᱱᱚ ᱫᱷᱟᱹᱨᱛᱤ, ᱡᱟᱦᱟᱸ ᱫᱚ ᱞᱟᱛᱟᱨ ᱨᱮ ᱮᱠᱮᱱ ᱯᱚᱭᱥᱟ ᱴᱟᱠᱟ ᱢᱮᱱᱟᱜᱼᱟ, ᱯᱚᱭᱥᱟ ᱴᱟᱠᱟ, ᱚᱱᱟ ᱫᱚ ᱫᱷᱤᱨᱤ ᱟᱨ ᱜᱤᱛᱤᱞ ᱫᱚ ᱵᱟᱝ ᱠᱟᱱᱟ᱾ ᱟᱨ ᱱᱚᱣᱟ ᱛᱮᱦᱮᱧ ᱛᱩᱞᱩᱡ ᱟᱵᱚ ᱨᱮᱸᱜᱮᱡ ᱢᱮᱱᱟᱜ ᱵᱚᱱᱟ, ᱛᱮᱦᱮᱧ ᱛᱩᱞᱩᱡ ᱟᱜᱟᱨ ᱨᱟᱡᱽᱡᱚ ᱥᱚᱨᱠᱟᱨ ᱥᱮ ᱟᱵᱚᱨᱮᱱ ᱱᱚᱰᱮᱱ ᱠᱚ ᱡᱟᱦᱟᱸᱭ ᱠᱚ ᱵᱮᱱᱟᱣ ᱫᱚ, ᱩᱱᱠᱩ ᱠᱚ ᱢᱮᱱᱟ, "ᱟᱹᱰᱤ ᱨᱮᱸᱜᱮᱡ ᱜᱮᱭᱟ ᱵᱚᱱ, ᱵᱟᱪᱚ ᱞᱮ ᱮᱢ ᱫᱟᱲᱮᱭᱟᱠᱚ ᱠᱟᱱ᱾" ᱛᱚ ᱚᱠᱚᱭ ᱨᱚᱲᱟ ᱱᱚᱣᱟ ᱵᱟᱨᱮᱛᱮ? ᱚᱠᱚᱭ ᱨᱚᱲ ᱠᱚᱣᱟ ᱩᱱᱠᱩ? ᱟᱵᱚ ᱠᱚᱣᱟᱜ ᱡᱤᱢᱢᱮᱫᱟᱨᱤ ᱠᱟᱱᱟ᱾ ᱟᱵᱚᱨᱮᱱ ᱜᱤᱫᱽᱨᱟᱹ ᱪᱮᱫ ᱞᱮᱠᱟ ᱢᱚᱡᱽ ᱛᱮᱠᱚ ᱯᱟᱲᱦᱟᱜ, ᱟᱛᱳ ᱟᱛᱳ ᱥᱠᱩᱞ ᱢᱮᱱᱟᱜᱼᱟ, ᱡᱟᱛᱮ ᱜᱮ ᱦᱚᱨᱮᱠ ᱥᱠᱩᱞ ᱨᱮ ᱚᱸᱰᱮ ᱥᱚᱢᱤᱛᱤ ᱠᱚ ᱜᱚᱴᱷᱚᱱ ᱢᱮᱱᱟᱜᱼᱟ, ᱜᱚᱴᱷᱚᱱ ᱢᱮᱱᱟᱜ ᱜᱮᱭᱟ ᱛᱚ? ᱥᱚᱢᱤᱛᱤ ᱨᱮᱦᱚᱸ ᱟᱭᱢᱟ ᱦᱚᱲ ᱢᱮᱱᱟᱜ ᱵᱚᱱᱟ᱾ ᱪᱮᱫᱟᱜ ᱵᱟᱵᱚᱱ ᱠᱩᱨᱩᱢᱩᱴᱩᱭᱮᱫᱟ ᱠᱤ ᱦᱟᱯᱛᱟ ᱥᱮ ᱢᱟᱹᱦᱱᱟᱹ ᱨᱮ ᱢᱤᱫ ᱫᱚᱢ ᱵᱚᱱ ᱫᱩᱲᱩᱵᱚᱜ ᱢᱟ ᱥᱠᱩᱞ ᱨᱮᱱ ᱥᱟᱶᱛᱮ? ᱟᱵᱚ ᱫᱚ ᱛᱤᱱ ᱜᱷᱟᱹᱲᱤᱡ ᱵᱚᱱ ᱫᱩᱲᱩᱵᱚᱜᱼᱟ? ᱡᱟᱦᱟᱸ ᱜᱷᱟᱹᱲᱤᱡ ᱥᱠᱩᱞ ᱨᱮ ᱵᱤᱞᱰᱤᱝ ᱦᱤᱡᱩᱜᱼᱟ, ᱚᱱᱟ ᱪᱮᱫ ᱞᱟᱹᱜᱤᱫ ᱵᱚᱱ ᱫᱩᱲᱩᱵᱚᱜᱼᱟ? ᱵᱟᱫ ᱢᱮ ᱴᱷᱮᱯᱟ ᱪᱚ ᱞᱮᱠᱟ 5000 ᱫᱚ ᱥᱟᱢ ᱜᱮᱭᱟ ᱭᱟ, ᱚᱫᱷᱚᱠ ᱠᱟᱱᱟᱢ ᱛᱚ, ᱦᱮᱸ ᱥᱮ ᱵᱟᱝ? ᱛᱚ ᱡᱟᱵ ᱡᱟᱵ ᱯᱟᱲᱦᱟᱭ ᱨᱮᱭᱟᱜ ᱢᱟᱦᱚᱞ ᱢᱮᱱᱟᱜᱼᱟ, ᱡᱟᱵ ᱡᱟᱵ ᱯᱟᱲᱦᱟᱭ ᱞᱟᱹᱜᱤᱫ ᱫᱚ ᱪᱮᱫᱟᱜ ᱵᱚᱱ ᱫᱩᱲᱩᱵᱚᱜ ᱠᱟᱱᱟ? ᱡᱟᱛᱮ ᱠᱤ ᱯᱟᱨᱟ ᱴᱤᱪᱟᱨ, ᱥᱚᱨᱠᱟᱨᱤ ᱴᱤᱪᱟᱨ ᱠᱷᱟᱹᱞᱤ ᱯᱚᱭᱥᱟ ᱡᱚᱢ ᱞᱟᱹᱜᱤᱫ ᱛᱷᱚᱲᱮ ᱢᱮᱱᱟᱜ ᱠᱚᱣᱟ᱾ ᱟᱵᱚᱨᱮᱱ ᱜᱤᱫᱽᱨᱟᱹ ᱵᱮᱦᱛᱟᱨ ᱥᱤᱠᱪᱷᱟ ᱪᱮᱫ ᱞᱮᱠᱟ ᱠᱚ ᱧᱟᱢ, ᱚᱱᱟ ᱞᱟᱹᱜᱤᱫ ᱢᱮᱱᱟᱜ ᱠᱚᱣᱟ᱾ ᱟᱨ ᱡᱟᱵ ᱠᱟᱹᱴᱤᱡ ᱜᱤᱫᱽᱨᱟᱹ ᱠᱟᱹᱴᱤᱡ ᱨᱮᱜᱮ ᱢᱚᱡᱽ ᱥᱤᱠᱪᱷᱟ ᱵᱟᱝ ᱧᱟᱢᱟᱭ, ᱛᱚᱵᱮ ᱦᱟᱭ ᱥᱠᱩᱞ ᱨᱮᱫᱚ ᱪᱮᱫ ᱮ ᱯᱟᱲᱦᱟᱣ ᱫᱟᱲᱮᱭᱟᱜᱼᱟ? ᱡᱚᱵᱚᱨᱡᱚᱥᱛᱤ ᱚᱸᱰᱮ ᱡᱟᱦᱟᱸ ᱞᱮᱠᱟ ᱢᱟᱭ ᱯᱟᱥ, ᱚᱱᱟ ᱵᱟᱫ ᱪᱮᱫ ᱪᱤᱠᱟᱹᱭᱟ? ᱡᱟᱵ ᱠᱚᱞᱮᱡᱽ ᱮ ᱪᱟᱞᱟᱜᱼᱟ, ᱚᱸᱰᱮ ᱪᱤᱠᱟᱹᱭ ᱯᱟᱲᱦᱟᱣ ᱫᱟᱲᱮᱭᱟᱜᱼᱟ? ᱠᱚᱢᱯᱤᱴᱤᱥᱚᱱ ᱨᱮᱭᱟᱜ ᱡᱟᱢᱟᱱᱟ ᱠᱟᱱᱟ᱾ ᱛᱚ ᱠᱟᱹᱴᱤᱡ ᱠᱷᱚᱡ ᱯᱟᱲᱦᱟᱣ, ᱟᱛᱳ ᱥᱠᱩᱞ ᱨᱮᱦᱚᱸ ᱢᱟᱦᱟᱥᱚᱭ ᱫᱚ ᱮᱞᱤᱡᱤᱵᱚᱞ ᱜᱮᱭᱟ ᱠᱚ, ᱞᱮᱠᱤᱱ ᱯᱟᱲᱦᱟᱱᱟ ᱱᱟᱦᱤ ᱪᱟᱦᱛᱟ ᱦᱟᱨ ᱮᱠ ᱵᱷᱟᱭ᱾ ᱟᱭᱢᱟ ᱥᱠᱩᱞ ᱨᱮ ᱢᱚᱡᱽ ᱯᱟᱲᱦᱟᱣ ᱦᱩᱭᱩᱜ ᱜᱮᱭᱟ, ᱞᱮᱠᱤᱱ ᱟᱭᱢᱟ ᱥᱠᱩᱞ ᱱᱚᱝᱠᱟ ᱢᱮᱱᱟᱜᱼᱟ ᱡᱮ ᱵᱟᱠᱚ ᱫᱷᱮᱭᱟᱱ ᱵᱚᱱᱟ, ᱟᱵᱚᱨᱮᱱ ᱜᱤᱫᱽᱨᱟᱹ ᱠᱚ ᱵᱟᱠᱚ ᱫᱷᱮᱭᱟᱱ ᱠᱚᱣᱟ᱾ ᱛᱚ ᱚᱱᱟ ᱠᱚᱣᱟᱜ ᱡᱤᱢᱢᱮᱫᱟᱨᱤ ᱠᱟᱱᱟ ᱠᱤ ᱟᱵᱚᱨᱮᱱ ᱦᱚᱲ ᱡᱮᱢᱚᱱ ᱪᱟᱞᱟᱣ ᱠᱟᱛᱮ ᱚᱸᱰᱮ ᱢᱤᱴᱤᱝ ᱵᱚ ᱫᱩᱲᱩᱵᱚᱜ ᱢᱟ ᱟᱨ ᱢᱤᱴᱤᱝ ᱨᱮᱵᱚᱱ ᱢᱮᱛᱟ ᱠᱚᱣᱟ, "हमारा बच्चा को अच्छा से पढ़ाइए और अच्छा से नहीं पढ़ाइएगा तो ग्राम सभा करके यहाँ सबको निकलवा देंगे, भगा देंगे।" ᱣᱟᱦᱤ ᱴᱤᱪᱟᱨ, ᱦᱟᱨ ᱮᱠ ᱜᱟᱸᱣ ᱨᱮᱱ ᱟᱵᱚ ᱴᱤᱪᱟᱨ ᱠᱚᱵᱚᱱ ᱢᱮᱛᱟ ᱠᱚᱣᱟ ᱠᱤ ᱢᱚᱡᱽ ᱛᱮ ᱯᱟᱲᱦᱟᱣ ᱠᱚᱯᱮ ᱟᱞᱮ ᱨᱮᱱ ᱜᱤᱫᱽᱨᱟᱹ᱾ ᱡᱤᱥ ᱫᱤᱱ ᱥᱤᱠᱪᱷᱟ ᱢᱚᱡᱽ ᱛᱮ ᱢᱚᱡᱽᱵᱩᱛ ᱮᱱᱟ, ᱡᱤᱥ ᱫᱤᱱ ᱥᱚᱝᱵᱤᱫᱷᱟᱱᱤᱠ ᱚᱫᱷᱤᱠᱟᱨ ᱵᱚᱱ ᱵᱩᱡᱽ ᱠᱮᱫᱟ, ᱟᱵᱚᱣᱟᱜ ᱦᱚᱠ ᱚᱫᱷᱤᱠᱟᱨ ᱪᱮᱫ ᱵᱚᱱ ᱧᱟᱢ ᱠᱟᱫᱟ, ᱟᱵᱚᱣᱟᱜ ᱱᱚᱰᱮᱱᱟᱜ CNT SPT act ᱢᱮᱱᱟᱜ, ᱟᱵᱚᱣᱟᱜ ᱡᱮ ᱥᱚᱝᱵᱤᱫᱷᱟᱱ ᱢᱮᱱᱟᱜ, ᱥᱚᱝᱵᱤᱫᱷᱟᱱ ᱨᱮ 13(3) ᱠᱚ ᱨᱮ ᱡᱮ ᱚᱫᱷᱤᱠᱟᱨ ᱢᱮᱱᱟᱜ, ᱱᱚᱣᱟ ᱠᱚ ᱡᱟᱦᱟᱸ ᱛᱤᱥ ᱵᱚᱱ ᱵᱩᱡᱽ ᱠᱮᱫᱟ, ᱮᱠᱫᱚᱢ ᱵᱚᱱ ᱞᱟᱦᱟᱜᱼᱟ᱾ ᱟᱵᱚᱨᱮᱱ ᱱᱮᱛᱟ ᱢᱚᱱᱛᱨᱤ ᱥᱮ ᱡᱟᱦᱟᱸᱭ ᱜᱮ ᱡᱚᱱᱯᱨᱚᱛᱤᱱᱤᱫᱷᱤ ᱵᱚᱱ ᱵᱮᱱᱟᱣ ᱠᱟᱜ ᱠᱚ, ᱟᱵᱚ ᱞᱟᱹᱜᱤᱫ ᱵᱟᱠᱚ ᱨᱚᱲᱟ, ᱟᱵᱚᱣᱟᱜ ᱠᱚᱣᱢ ᱞᱟᱹᱜᱤᱫ ᱵᱟᱠᱚ ᱨᱚᱲᱟ, ᱟᱵᱚᱣᱟᱜ ᱢᱟᱹᱡᱷᱤ ᱯᱟᱨᱜᱟᱱᱟ ᱵᱮᱵᱚᱥᱛᱷᱟ ᱞᱟᱹᱜᱤᱫ ᱵᱟᱠᱚ ᱨᱚᱲᱟ᱾ ᱪᱮᱫᱟᱜ ᱥᱮ ᱩᱱᱠᱩ ᱠᱚ ᱵᱟᱰᱟᱭᱟ ᱡᱟᱦᱟᱸ ᱛᱤᱥ ᱱᱩᱠᱩ ᱠᱚ ᱠᱮᱴᱮᱡ ᱮᱱᱟ ᱵᱟᱝ, ᱛᱚ ᱨᱟᱡᱽᱱᱤᱛᱤ ᱪᱟᱵᱟᱜᱼᱟ᱾ ᱟᱨ ᱢᱤᱫᱴᱮᱱ ᱱᱤᱭᱟᱹ ᱦᱚᱸ ᱠᱟᱛᱷᱟ ᱠᱟᱱᱟ ᱠᱤ ᱱᱚᱣᱟ ᱠᱚᱢᱡᱳᱨ ᱞᱟᱹᱜᱤᱫ ᱩᱱᱠᱩ ᱦᱚᱸ ᱟᱹᱰᱤ ᱢᱟᱨᱟᱝ ᱦᱟᱛ ᱢᱮᱱᱟᱜᱼᱟ ᱱᱚᱣᱟ ᱨᱮ᱾ ᱟᱵᱚ ᱦᱚᱸ ᱢᱮᱱᱟᱜ ᱵᱚᱱᱟ ᱱᱚᱣᱟ ᱨᱮ ᱫᱳᱥᱤᱫᱟᱨ, ᱞᱮᱠᱤᱱ ᱩᱱᱠᱩ ᱦᱚᱸ ᱱᱚᱣᱟ ᱨᱮ ᱡᱟᱛᱮ ᱚᱫᱷᱤᱠᱟᱨ ᱱᱤᱛ ᱡᱚᱛᱚ ᱨᱟᱡᱽᱡᱚ ᱥᱚᱨᱠᱟᱨ ᱥᱮᱫ ᱠᱚ ᱤᱭᱟᱹ ᱪᱟᱵᱟᱭᱮᱫᱟ᱾ ᱛᱚ ᱟᱜᱟᱨ ᱟᱵᱚ ᱦᱚᱸ ᱟᱵᱚᱣᱟᱜ ᱜᱨᱟᱢ ᱥᱚᱵᱷᱟ ᱵᱚᱱ ᱢᱚᱡᱽᱵᱩᱛ ᱞᱮᱠᱷᱟᱡ, ᱱᱚᱰᱮ ᱵᱚᱱ ᱴᱟᱭᱤᱴ ᱞᱮᱱᱠᱷᱟᱱ ᱦᱟᱱᱛᱮ ᱵᱚᱱ ᱴᱟᱭᱤᱴ ᱫᱟᱲᱮᱭᱟᱠᱚᱣᱟ᱾ ᱛᱟᱦᱮᱱᱟᱠᱚ ᱟᱠᱚᱣᱟᱜ᱾ आपको, आप रहिए ना, आप मंत्री रहिए, मुख्यमंत्री रहिए, प्रधानमंत्री रहिए, जब गांव आना होगा तो गांव का मुख्यमंत्री, गांव का प्रधानमंत्री हम लोग रहेंगे। और आपको गांव आना है तो गांव में हमारी परमिशन लेनी पड़ेगी। ᱟᱨ ᱱᱚᱝᱠᱟ ᱨᱮ ᱱᱚᱝᱠᱟ ᱤᱭᱟᱹ ᱫᱚᱨᱠᱟᱨ, ᱨᱟᱡᱽᱱᱤᱛᱤ ᱵᱟᱨᱮ ᱛᱮ ᱤᱧ ᱫᱚᱧ ᱨᱚᱲ ᱜᱮᱭᱟ, क्योंकि अगर हो सके तो जो अधिकार हम लोग यहां से नहीं दिला पा रहे या जो नहीं मजबूत कर पा रहे, हमारे कुछ लड़कों को हो सके तो ऊपर भी जाना होगा और सदन से चिल्लाना होगा, और वो भी ऐसे लोग जो समाज को समर्पित हो। और वहां से भी अगर हम लोग सदन में ये आवाज उठा दिया, ᱟᱵᱚᱨᱮᱱ ᱠᱟᱴᱴᱟᱨ ᱠᱚᱲᱟ ᱠᱚ ᱪᱟᱞᱟᱣ ᱮᱱᱟ ᱥᱚᱢᱟᱡᱽ ᱠᱷᱚᱡ, ᱟᱨ ᱱᱚᱰᱮ ᱱᱚᱣᱟ ᱨᱚᱲ ᱠᱟᱛᱮ ᱡᱤᱥ ᱫᱤᱱ ᱢᱚᱡᱽᱵᱩᱛ ᱦᱳᱜᱟ, ᱛᱚ ᱟᱞᱮ ᱦᱚᱸ ᱚᱸᱰᱮ ᱵᱟᱹᱜᱤ ᱠᱟᱛᱮ, ᱵᱚᱫᱚᱞ ᱠᱟᱛᱮ ᱱᱚᱰᱮ ᱞᱮ ᱦᱤᱡᱩᱜᱼᱟ, ᱫᱷᱟᱨᱟᱛᱟᱞ ᱨᱮ ᱠᱟᱹᱢᱤ ᱞᱟᱹᱜᱤᱫ, ᱟᱛᱳ ᱚᱲᱟᱜ ᱨᱮ ᱠᱟᱹᱢᱤ ᱞᱟᱹᱜᱤᱫ᱾ ᱦᱩᱭᱩᱜ ᱫᱚᱨᱠᱟᱨ᱾ समाज के लिए समर्पित युवाओं की फौज तैयार करनी होगी। ᱡᱚᱛᱚ ᱠᱚᱲᱟ ᱨᱮ ᱨᱟᱸᱜᱟᱣ ᱢᱮᱱᱟᱜ, ᱵᱚᱛᱚᱨᱚᱜᱼᱟ ᱵᱚᱱ ᱠᱷᱟᱹᱞᱤ ᱛᱷᱚᱲᱟ ᱜᱟᱱ᱾ ᱡᱩᱢᱤᱫ ᱨᱮᱵᱚᱱ ᱛᱟᱦᱮᱱᱟ᱾ ᱟᱢ ᱠᱚ ᱡᱟᱦᱟᱸ ᱞᱮᱠᱟ ᱢᱮᱭᱟ, ᱟᱢ ᱠᱚ ᱨᱚᱲ ᱢᱮᱭᱟ, ᱤᱧᱤᱧ ᱦᱤᱡᱩᱜᱼᱟ᱾ ᱤᱧᱟᱹᱜ ᱪᱮᱛᱟᱱ ᱨᱮ ᱡᱟᱦᱟᱸ ᱛᱤᱥ ᱟᱸᱪ ᱦᱤᱡᱩᱜᱼᱟ, ᱟᱯᱮ ᱦᱤᱡᱩᱜ ᱯᱮ᱾ ᱟᱨ ᱡᱟᱦᱟᱸ ᱛᱤᱥ ᱱᱚᱝᱠᱟ ᱜᱮ ᱢᱤᱞᱟᱹᱣ ᱛᱮᱵᱚᱱ ᱛᱤᱸᱜᱩᱭᱮᱱᱟ ᱵᱟᱝ, ᱚᱠᱚᱭᱟᱜ ᱛᱤᱱᱟᱹᱜ ᱚᱠᱟᱛ ᱠᱟᱱᱟ ᱡᱚᱛᱚ ᱵᱚᱱ ᱩᱫᱩᱜ ᱠᱚᱣᱟ ᱦᱟᱸᱜ᱾ ᱱᱮᱛᱟ ᱢᱚᱱᱛᱨᱤ ᱤᱭᱩᱡᱽ ᱨᱮ ᱫᱚ ᱟᱞᱚᱵᱮᱱ ᱦᱤᱡᱩᱜ ᱢᱟ ᱠᱷᱟᱹᱞᱤ᱾ ᱡᱟᱵ ᱡᱟᱵ ᱱᱚᱝᱠᱟ ᱥᱟᱵᱷᱟ ᱦᱩᱭᱩᱜᱼᱟ, ᱟᱵᱚ ᱟᱛᱳ ᱵᱤᱪᱟᱹᱨ ᱵᱟᱹᱭᱥᱤ ᱞᱟᱹᱜᱤᱫ ᱠᱟᱛᱷᱟ ᱵᱚᱱ ᱨᱚᱲᱟ, ᱦᱚᱲ ᱠᱚᱢ ᱜᱤᱧ ᱧᱮᱞ ᱠᱚᱣᱟ᱾ ᱪᱮᱫᱟᱜ ᱥᱮ ᱟᱵᱚ ᱠᱚᱴᱷᱮᱱ ᱯᱚᱭᱥᱟ ᱵᱟᱹᱱᱩᱜᱼᱟ᱾ ᱟᱯᱮ ᱥᱩᱨᱟᱹ ᱡᱚᱢ ᱦᱚᱪᱚ ᱞᱟᱹᱜᱤᱫ ᱱᱚᱰᱮ ᱯᱚᱭᱥᱟ ᱵᱟᱹᱱᱩᱜᱼᱟ᱾ ᱟᱯᱮ 20 ᱴᱟᱠᱟ, 50 ᱴᱟᱠᱟ ᱨᱮᱱᱟᱜ ᱦᱟᱺᱰᱤ ᱧᱩ ᱞᱟᱹᱜᱤᱫ ᱱᱚᱰᱮ ᱯᱚᱭᱥᱟ ᱵᱟᱹᱱᱩᱜᱼᱟ᱾ ᱞᱮᱠᱤᱱ ᱦᱮᱸ, ᱱᱚᱰᱮ ᱱᱚᱣᱟ ᱫᱟᱲᱮ ᱵᱚᱱ ᱮᱢ ᱫᱟᱲᱮ ᱯᱮᱭᱟ ᱞᱮ, ᱥᱮ ᱡᱚᱛᱚ ᱢᱤᱞᱟᱹᱣ ᱠᱟᱛᱮ ᱟᱵᱚᱨᱮᱱ ᱡᱟᱛᱮ ᱢᱟᱱᱚᱛᱟᱱ ᱠᱚ ᱢᱮᱱᱟᱜ ᱠᱚ, ᱥᱮ ᱟᱯᱮ ᱠᱚᱦᱚᱸ ᱡᱟᱛᱮ ᱡᱟᱦᱟᱸᱭ ᱡᱟᱦᱟᱸᱭ ᱵᱚᱱ ᱵᱟᱲᱟᱭ ᱢᱟ, ᱟᱵᱚ ᱢᱤᱞᱟᱹᱣ ᱠᱟᱛᱮ ᱟᱯᱱᱟᱨ ᱦᱚᱠ ᱚᱫᱷᱤᱠᱟᱨ ᱵᱚᱱ ᱦᱟᱹᱴᱤᱧ ᱫᱟᱲᱮᱭᱟᱜᱼᱟ᱾ ᱱᱚᱰᱮ ᱡᱚᱢᱟᱜ ᱵᱟᱵᱚᱱ ᱦᱟᱹᱴᱤᱧ ᱫᱟᱲᱮᱭᱟᱜᱼᱟ, ᱦᱟᱺᱰᱤ ᱯᱟᱹᱣᱨᱟᱹ ᱵᱟᱵᱚᱱ ᱦᱟᱹᱴᱤᱧ ᱫᱟᱲᱮᱭᱟᱜᱼᱟ, ᱞᱮᱠᱤᱱ ᱟᱵᱚᱣᱟᱜ ᱚᱫᱷᱤᱠᱟᱨ ᱵᱚᱱ ᱦᱟᱹᱴᱤᱧ ᱫᱟᱲᱮᱭᱟᱜᱼᱟ, ᱟᱵᱚᱣᱟᱜ ᱵᱟᱰᱟᱭ ᱵᱚᱱ ᱦᱟᱹᱴᱤᱧ ᱫᱟᱲᱮᱭᱟᱜᱼᱟ, ᱟᱵᱚᱣᱟᱜ ᱫᱟᱲᱮ ᱵᱚᱱ ᱦᱟᱹᱴᱤᱧ ᱫᱟᱲᱮᱭᱟᱜᱼᱟ᱾ ᱟᱨ ᱱᱚᱣᱟ ᱫᱟᱲᱮ ᱡᱮᱫᱤᱱ ᱦᱟᱹᱴᱤᱧ ᱠᱟᱛᱮ ᱢᱤᱢᱤᱫ ᱦᱚᱲᱟᱜ ᱠᱚᱲᱟᱢ ᱨᱮ ᱪᱟᱞᱟᱣ ᱮᱱᱟ ᱵᱟᱝ, ᱱᱚᱣᱟ ᱫᱟᱲᱮ ᱡᱮᱫᱤᱱ ᱦᱟᱹᱴᱤᱧ ᱠᱟᱛᱮ ᱢᱤᱢᱤᱫ ᱦᱚᱲᱟᱜ ᱵᱚᱦᱚᱜ ᱨᱮ ᱦᱮᱡ ᱮᱱᱟ, ᱥᱚᱵ ᱵᱚᱫᱞᱮᱜᱟ ᱵᱷᱟᱭ, ᱥᱚᱵ ᱡᱷᱩᱠᱮᱜᱟ, ᱵᱟᱥ ᱡᱷᱩᱠᱟᱱᱮ ᱣᱟᱞᱟ ᱪᱟᱦᱤᱭᱮ᱾ ᱡᱚᱛᱚ ᱦᱩᱭᱩᱜᱼᱟ᱾ ᱱᱮᱛᱟ ᱢᱚᱱᱛᱨᱤ ᱠᱚᱴᱷᱮᱱ ᱫᱚ ᱵᱷᱟᱭ ᱞᱟᱹᱴᱩ ᱞᱟᱹᱴᱩ ᱯᱚᱭᱥᱟ ᱢᱮᱱᱟᱜᱼᱟ᱾ ᱟᱵᱚᱣᱟᱜ ᱥᱚᱢᱟᱡᱽ ᱱᱤᱞᱟᱹᱢ ᱠᱟᱛᱮ ᱞᱟᱹᱴᱩ ᱞᱟᱹᱴᱩ ᱯᱚᱭᱥᱟ ᱠᱚ ᱵᱮᱱᱟᱣ ᱠᱟᱫᱟ᱾ ᱟᱢᱟᱜ ᱡᱚᱢᱤ ᱡᱟᱭᱜᱟ ᱟᱹᱠᱷᱨᱤᱧ ᱠᱟᱛᱮ ᱞᱟᱹᱴᱩ ᱞᱟᱹᱴᱩ ᱯᱚᱭᱥᱟ ᱠᱚ ᱵᱮᱱᱟᱣ ᱠᱟᱫᱟ᱾ ᱠᱚᱭᱞᱟ ᱟᱹᱠᱷᱨᱤᱧ ᱠᱟᱛᱮ, ᱜᱤᱛᱤᱞ ᱟᱹᱠᱷᱨᱤᱧ ᱠᱟᱛᱮ, ᱟᱢᱟᱜ ᱦᱟᱥᱟ ᱟᱹᱠᱷᱨᱤᱧ ᱠᱟᱛᱮ, ᱫᱷᱤᱨᱤ ᱟᱹᱠᱷᱨᱤᱧ ᱠᱟᱛᱮ ᱯᱚᱭᱥᱟ ᱠᱚ ᱵᱮᱱᱟᱣ ᱠᱟᱫᱟ᱾ ᱟᱵᱚ ᱢᱟ ᱪᱟᱹᱣᱠᱟᱹ ᱞᱟᱣᱟᱞᱟ ᱠᱟᱱᱟ ᱵᱚᱱ, ᱚᱠᱟ ᱨᱮᱵᱚᱱ ᱧᱟᱢᱟ ᱤᱱᱟᱹ ᱯᱚᱭᱥᱟ? ᱛᱚ ᱟᱵᱚ ᱛᱮᱭᱟᱨ ᱦᱩᱭᱩᱜ ᱛᱟᱵᱚᱱᱟ, ᱵᱮᱱᱟᱣ ᱦᱩᱭᱩᱜ ᱛᱟᱵᱚᱱᱟ ᱠᱤ ᱚᱠᱚᱭ ᱫᱚ ᱥᱟᱹᱨᱤ ᱨᱮ ᱟᱵᱚ ᱞᱟᱹᱜᱤᱫ ᱦᱩᱫᱤᱥ ᱫᱟ ᱟᱨ ᱚᱠᱚᱭ ᱫᱚ ᱠᱷᱟᱹᱞᱤ ᱵᱷᱩᱞᱟᱹᱣ ᱠᱟᱛᱮ ᱫᱚᱦᱚᱭᱮᱫ ᱵᱚᱱᱟ᱾ ᱟᱵᱚᱨᱮᱱ ᱜᱚᱴᱟ ᱡᱟᱭᱜᱟ ᱨᱮ ᱟᱵᱚᱨᱮᱱ ᱡᱮᱥᱮ ᱡᱚᱱᱯᱨᱚᱛᱤᱱᱤᱫᱷᱤ ᱠᱚ ᱢᱮᱱᱟᱜ ᱠᱚᱣᱟ, ᱮᱢᱯᱤ ᱮᱢᱮᱞᱮ ᱠᱚ ᱢᱮᱱᱟᱜ ᱠᱚᱣᱟ, ᱱᱩᱠᱩ ᱡᱟᱵ ᱡᱟᱵ ᱜᱮᱵᱚᱱ ᱧᱮᱞᱟ, ᱟᱵᱚᱨᱮᱱ ᱠᱚᱲᱟ ᱠᱚ ᱱᱚᱰᱮ ᱚᱠᱚᱭ ᱱᱚᱰᱮ ᱤᱱᱴᱟᱨ ᱯᱟᱥ ᱟᱨ ᱜᱨᱮᱡᱩᱭᱮᱥᱚᱱ ᱣᱟᱞᱟ ᱢᱮᱱᱟᱜ ᱠᱚᱣᱟ, ᱛᱤ ᱛᱩᱞ ᱛᱟᱵᱚᱱ ᱯᱮ ᱥᱮ, ᱛᱤ ᱛᱩᱞ ᱛᱟᱵᱚᱱ ᱯᱮ, ᱚᱠᱚᱭ ᱤᱱᱴᱟᱨ ᱠᱚᱵᱚᱱ ᱯᱟᱥ ᱵᱟᱲᱟ ᱟᱠᱟᱫ, ᱜᱨᱮᱡᱩᱭᱮᱥᱚᱱ ᱠᱚᱵᱚᱱ ᱤᱭᱟᱹ ᱵᱟᱲᱟ ᱟᱠᱟᱫ, ᱢᱮᱱᱟᱜ ᱵᱚᱱ ᱜᱮᱭᱟ᱾ ᱟᱭᱢᱟ ᱫᱚ ᱞᱟᱡᱟᱣ ᱛᱮ ᱵᱟᱵᱚᱱ ᱛᱩᱞ ᱫᱟ, ᱥᱮ ᱫᱟᱠᱟ ᱡᱚᱢ ᱛᱮ ᱡᱟᱹᱱᱤᱡ ᱵᱟᱝ ᱛᱩᱞᱩᱜᱚᱜ ᱠᱟᱱᱟ, ᱨᱮᱸᱜᱮᱡ ᱛᱮ ᱵᱟᱝ᱾ ᱟᱭᱢᱟ ᱦᱚᱲ ᱢᱮᱱᱟᱜ ᱵᱚᱱᱟ, ᱡᱟᱵ ᱪᱩᱱᱟᱣ ᱦᱤᱡᱩᱜᱼᱟ, ᱟᱵᱚᱨᱮᱱ ᱦᱚᱲ ᱜᱮᱠᱚ ᱫᱟᱹᱲᱟ᱾ ᱟᱹᱫᱤᱵᱟᱹᱥᱤ ᱵᱚᱦᱩᱞ ᱠᱷᱮᱛᱨᱮ ᱯᱩᱨᱟᱹ ᱥᱟᱱᱛᱟᱲ ᱯᱟᱨᱜᱟᱱᱟ ᱨᱮ ᱡᱚᱛᱚ ᱠᱷᱚᱱ ᱡᱟᱹᱥᱛᱤ ᱦᱚᱲ ᱦᱚᱯᱚᱱ ᱢᱮᱱᱟᱜ ᱵᱚᱱᱟ᱾ ᱟᱵᱚᱨᱮᱱ ᱦᱚᱲ ᱜᱚᱴᱟ ᱢᱮᱱᱟᱜ ᱠᱚᱣᱟ᱾ ᱡᱟᱵ ᱪᱩᱱᱟᱣ ᱦᱤᱡᱩᱜᱼᱟ, ᱱᱮᱛᱟ ᱢᱚᱱᱛᱨᱤ ᱠᱚ ᱢᱮᱛᱟ ᱵᱚᱱᱟ, ᱟᱵᱚᱨᱮᱱ ᱡᱚᱱᱯᱨᱚᱛᱤᱱᱤᱫᱷᱤ ᱠᱚ ᱢᱮᱛᱟ ᱵᱚᱱᱟ, "ᱵᱷᱟᱹᱭᱟ, ᱫᱟᱹᱲ ᱢᱮ, ᱯᱚᱭᱥᱟᱧ ᱮᱢᱟᱢ ᱠᱟᱱᱟ 5000 ᱫᱚ, ᱟᱛᱳ ᱟᱛᱳ ᱨᱮ ᱧᱮᱞ ᱠᱚᱢ ᱚᱠᱚᱭ ᱚᱠᱚᱭᱴᱟᱜ ᱦᱮᱰ ᱠᱟᱱᱟ ᱠᱚ, 500 ᱠᱟᱛᱮ ᱦᱟᱹᱴᱤᱧ ᱠᱚ, ᱦᱟᱺᱰᱤ ᱧᱩ, ᱴᱷᱤᱠ ᱜᱮᱭᱟ, ᱟᱨ 500 ᱴᱟᱠᱟ ᱫᱚ ᱠᱷᱟᱹᱡᱟᱹᱲᱤ ᱡᱚᱢ᱾ ᱟᱨ ᱢᱮᱛᱟᱭ ᱠᱚ, ᱪᱟᱞᱟᱜ ᱟᱹᱧ ᱦᱟᱸᱜ, ᱱᱤᱱᱟᱹᱜ ᱛᱟᱹᱨᱤᱠᱷ ᱤᱧ ᱪᱟᱞᱟᱜ ᱠᱟᱱᱟ, ᱟᱨ ᱩᱱ ᱦᱤᱞᱳᱜ ᱵᱷᱳᱴ ᱵᱟᱨᱮ ᱛᱮᱵᱚᱱ ᱜᱟᱞᱢᱟᱨᱟᱣᱟ, ᱢᱮᱛᱟ ᱠᱚ ᱤᱧ ᱦᱚᱸ ᱠᱚ ᱵᱷᱳᱴ ᱤᱧᱟ᱾" ᱵᱟᱥ, ᱦᱩᱭᱱᱟ᱾ 500, 1000, 5000, ᱤᱱᱟᱹᱜ ᱛᱮᱵᱚᱱ ᱟᱹᱠᱷᱨᱤᱧ ᱪᱟᱵᱟ ᱠᱮᱫᱟ ᱯᱩᱨᱟᱹ ᱥᱚᱢᱟᱡᱽ᱾ ᱵᱟᱵᱚᱱ ᱦᱩᱫᱤᱥ ᱞᱮᱫᱟ ᱠᱤ ᱟᱵᱚᱣᱟᱜ ᱥᱚᱢᱟᱡᱽ ᱨᱮ ᱩᱱᱤ ᱪᱮᱫ ᱮ ᱠᱟᱹᱢᱤ ᱠᱮᱫᱟ ᱱᱤᱛ ᱦᱟᱹᱵᱤᱡ? ᱡᱤᱛᱟᱹᱣ ᱵᱟᱫ ᱟᱵᱚ ᱟᱛᱳ ᱛᱤᱱᱟᱹᱜ ᱦᱮᱡ ᱠᱟᱱᱟ, ᱡᱤᱛᱟᱹᱣ ᱵᱟᱫ ᱟᱵᱚᱨᱮᱱ ᱜᱤᱫᱽᱨᱟᱹ ᱞᱟᱹᱜᱤᱫ ᱛᱤᱱᱟᱹᱜ ᱦᱩᱫᱤᱥ ᱠᱟᱫᱟ, ᱱᱚᱣᱟ ᱠᱚ ᱵᱟᱵᱚᱱ ᱠᱩᱞᱤᱭᱮᱫ ᱠᱚᱣᱟ᱾ ᱛᱚ ᱦᱤᱡᱩᱜ ᱠᱟᱱ ᱫᱤᱱ ᱟᱜᱟᱨ ᱱᱚᱣᱟ ᱠᱚ ᱵᱟᱢ ᱠᱩᱞᱤ ᱠᱚ ᱠᱷᱟᱱ ᱫᱚ ᱥᱤᱢ ᱥᱩᱠᱨᱤ ᱢᱮᱨᱚᱢ ᱞᱮᱠᱟ ᱜᱮ ᱥᱟᱭᱤᱰ ᱤᱫᱤ ᱢᱮᱭᱟ ᱠᱚ᱾ ᱫᱤᱠᱩ ᱫᱚ ᱵᱟᱠᱚ ᱫᱟᱬᱟᱱᱟ ᱤᱱᱟᱹᱜ, ᱪᱷᱟᱹᱛᱤᱠ ᱠᱚ ᱵᱟᱠᱚ ᱫᱟᱬᱟᱱᱟ ᱤᱱᱟᱹᱜ᱾ ᱞᱮᱠᱤᱱ ᱡᱟᱵ ᱠᱚ ᱡᱤᱛᱟᱹᱜᱼᱟ ᱵᱟᱝ, ᱡᱚᱛᱚ ᱠᱚ ᱢᱮᱨᱮᱞ ᱢᱮᱨᱮᱞ, ᱢᱮᱨᱮᱞ ᱢᱮᱨᱮᱞ ᱩᱱᱠᱩ ᱠᱚ ᱯᱟᱸᱡᱟ ᱵᱟᱲᱟ ᱠᱚᱣᱟ᱾ ᱩᱱᱠᱩ ᱥᱟᱶ ᱥᱟᱶ ᱛᱮᱠᱚ ᱛᱟᱦᱮᱱᱟ, ᱯᱚᱭᱥᱟ ᱴᱟᱠᱟ ᱤᱭᱟᱹ ᱣᱟᱞᱟ ᱮᱠᱮᱱ ᱩᱱᱠᱩ᱾ ᱞᱟᱹᱴᱩ ᱞᱟᱹᱴᱩ ᱴᱮᱱᱰᱟᱨ ᱮᱢ ᱧᱮᱞᱟ, ᱯᱩᱞ, ᱞᱟᱹᱴᱩ ᱞᱟᱹᱴᱩ ᱤᱭᱟᱹ ᱠᱚ, ᱯᱩᱞ ᱠᱚ ᱵᱮᱱᱟᱣᱟ, ᱞᱟᱹᱴᱩ ᱞᱟᱹᱴᱩ ᱠᱟᱨᱳᱲ ᱨᱮᱭᱟᱜ ᱨᱳᱰ ᱠᱚ ᱵᱮᱱᱟᱣᱟ, ᱮᱠᱮᱱ ᱩᱱᱠᱩ ᱠᱚ ᱦᱟᱛᱟᱣᱟ᱾ ᱞᱟᱹᱴᱩ ᱞᱟᱹᱴᱩ ᱵᱤᱞᱰᱤᱝ ᱮ ᱵᱮᱱᱟᱣᱟ, ᱮᱠᱮᱱ ᱩᱱᱠᱩ ᱠᱚ ᱦᱟᱛᱟᱣᱟ᱾ ᱟᱢ ᱪᱮᱫ ᱮᱢ ᱦᱟᱛᱟᱣᱟ? ᱤᱭᱟᱹ ᱠᱚᱞᱵᱷᱚᱴ᱾ ᱟᱢ ᱪᱮᱫ ᱮᱢ ᱦᱟᱛᱟᱣᱟ? ᱤᱭᱟᱹ ᱱᱟᱹᱞᱤ᱾ ᱟᱢ ᱪᱮᱫ ᱮᱢ ᱦᱟᱛᱟᱣᱟ? ᱢᱤᱫᱴᱮᱱ ᱠᱩᱧ ᱢᱟᱱᱨᱮᱜᱟ ᱠᱷᱚᱱ ᱮᱢᱟᱢᱟ᱾ ᱚᱱᱟ ᱢᱤᱫᱴᱮᱱ ᱦᱚᱲ ᱫᱚ ᱵᱟᱝ, ᱟᱛᱳ ᱨᱮᱱ ᱯᱟᱸᱪᱴᱤ ᱠᱚᱲᱟ ᱢᱤᱞᱟᱹᱣ ᱛᱮ ᱮᱢ ᱠᱟᱜ ᱢᱮᱭᱟ, ᱢᱟᱭᱟ ᱟᱯᱮ ᱢᱤᱞᱟᱹᱣ ᱠᱟᱛᱮ ᱱᱚᱣᱟᱴᱟᱜ ᱠᱚᱞᱵᱷᱚᱴ ᱯᱩᱨᱟᱹᱣ ᱜᱚᱫ ᱠᱟᱜ ᱯᱮ᱾ ᱟᱢ ᱚᱱᱟ 5 ᱞᱟᱠᱷ ᱨᱮᱭᱟᱜ ᱠᱚᱞᱵᱷᱚᱴ, ᱟᱢ ᱚᱱᱟ 2 ᱞᱟᱠᱷ ᱨᱮᱭᱟᱜ ᱠᱚᱞᱵᱷᱚᱴ 10 ᱴᱤ ᱦᱚᱲ ᱢᱤᱞᱟᱹᱣ ᱛᱮ ᱮᱢᱟᱢᱟ᱾ ᱟᱨ ᱩᱱᱤ 2 ᱠᱟᱨᱳᱲ ᱨᱮᱭᱟᱜ ᱴᱷᱮᱠᱟ, 2 ᱠᱟᱨᱳᱲ ᱨᱮᱭᱟᱜ ᱴᱮᱱᱰᱟᱨ ᱮᱠᱞᱟ ᱢᱤᱫᱴᱮᱱ ᱦᱚᱲᱮ ᱮᱢᱟᱭᱟ, ᱢᱤᱫᱴᱮᱱ ᱪᱷᱟᱹᱛᱤᱠ ᱮ ᱮᱢᱟᱭᱟ, ᱢᱤᱫᱴᱮᱱ ᱛᱩᱲᱩᱠ ᱮ ᱮᱢᱟᱭᱟ᱾ ᱪᱩᱱᱟᱣ ᱦᱤᱡᱩᱜ ᱠᱟᱱᱟ, ᱱᱤᱭᱟᱹ ᱫᱚᱢ ᱥᱟᱣᱟᱞ ᱠᱚᱯᱮ, ᱠᱩᱞᱤ ᱠᱚᱯᱮ, ᱪᱟᱦᱮ ᱦᱚᱲ ᱠᱟᱱ ᱪᱟᱦᱮ ᱫᱤᱠᱩ ᱠᱟᱱ, ᱠᱤ ᱛᱤᱱᱟᱹᱜ ᱦᱚᱲ ᱱᱚᱰᱮ ᱱᱚᱠᱨᱤᱢ ᱮᱢᱟ ᱞᱮᱭᱟ ᱟᱞᱮ, ᱤᱱᱟᱹᱜ ᱜᱤᱫᱽᱨᱟᱹ ᱞᱮ ᱯᱟᱲᱦᱟᱣ ᱠᱟᱱ, ᱛᱤᱱᱟᱹᱜ ᱦᱚᱲ ᱱᱚᱠᱨᱤᱢ ᱮᱢ ᱦᱚᱪᱚ ᱠᱟᱜ ᱞᱮᱭᱟ? ᱤᱱᱟᱹᱜ ᱠᱚᱲᱟ ᱡᱮᱞᱮ ᱞᱟᱦᱟᱜ ᱠᱟᱱ, ᱟᱢ ᱛᱟᱭᱚᱢ ᱨᱮ ᱞᱟᱦᱟ ᱛᱟᱭᱚᱢᱮᱫ ᱠᱟᱱ, ᱟᱢᱟᱜ ᱡᱷᱟᱱᱰᱟ ᱞᱮ ᱜᱚᱜ ᱵᱟᱲᱟᱭ ᱠᱟᱱ ᱛᱟᱦᱮᱱ, ᱛᱤᱱᱟᱹᱜ ᱦᱚᱲ ᱱᱚᱰᱮ ᱠᱟᱨᱳᱲ ᱨᱮᱭᱟᱜ ᱴᱮᱱᱰᱟᱨ ᱮᱢ ᱮᱢᱟ ᱞᱮᱭᱟ? ᱴᱷᱤᱠ ᱜᱮᱭᱟ, ᱥᱴᱟᱨᱴᱤᱝ ᱠᱟᱱᱟ᱾ ᱛᱤᱱᱟᱹᱜ ᱦᱚᱲ ᱱᱚᱰᱮ 50 ᱞᱟᱠᱷ ᱨᱮᱭᱟᱜ ᱴᱮᱱᱰᱟᱨ ᱮᱢ ᱮᱢᱟ ᱞᱮᱭᱟ? ᱛᱤᱱᱟᱹᱜ ᱦᱚᱲ ᱱᱚᱰᱮ 20 ᱞᱟᱠᱷ ᱨᱮᱭᱟᱜ ᱴᱮᱱᱰᱟᱨ ᱮᱢ ᱮᱢᱟ ᱞᱮᱭᱟ? ᱚᱠᱚᱭ ᱦᱚᱸ ᱵᱟᱝ᱾ ᱛᱚᱵᱮ ᱪᱮᱫᱟᱜ, ᱪᱮᱫ ᱞᱟᱹᱜᱤᱫ ᱞᱮ ᱯᱟᱸᱡᱟ ᱵᱟᱲᱟ ᱢᱮᱭᱟ? ᱥᱳᱥᱟᱞ ᱫᱷᱟᱨᱟᱛᱟᱞ ᱠᱷᱚᱱ ᱧᱮᱞ ᱦᱩᱭᱩᱜ ᱛᱟᱵᱚᱱᱟ ᱠᱤ ᱚᱠᱚᱭ ᱫᱚ ᱟᱵᱚ ᱞᱟᱹᱜᱤᱫ ᱠᱚ ᱢᱚᱡᱟ ᱟᱨ ᱚᱠᱚᱭ ᱫᱚ ᱵᱟᱝ᱾ ᱟᱨ ᱡᱟᱦᱟᱸᱭ ᱠᱟᱱ ᱜᱮ ᱦᱚᱲ ᱦᱚᱯᱚᱱ ᱠᱟᱱᱟᱭ ᱵᱟᱝ, ᱟᱨ ᱩᱱᱤ ᱦᱚᱸ ᱟᱢᱟᱜ ᱵᱟᱝ ᱠᱟᱹᱢᱤᱭᱮᱫᱟᱭ, ᱩᱱᱤ ᱚᱪᱚᱜ ᱜᱮ᱾ ᱟᱯᱱᱟᱨ ᱛᱟᱞᱟ ᱠᱷᱚᱱ ᱚᱱᱠᱟᱱ ᱠᱚᱲᱟ ᱟᱹᱜᱩ ᱠᱚᱯᱮ, ᱟᱯᱱᱟᱨ ᱟᱯᱱᱟᱨ ᱪᱷᱮᱛᱨᱚ ᱠᱷᱚᱱ ᱚᱱᱠᱟᱱ ᱠᱚᱲᱟ ᱞᱟᱦᱟ ᱯᱮ, ᱡᱟᱦᱟᱸᱭ ᱫᱚᱯᱮ ᱨᱚᱲ ᱫᱟᱲᱮ᱾ ᱦᱤᱱᱫᱤ ᱛᱮ ᱢᱚᱡᱽ ᱛᱮ ᱨᱚᱲ ᱵᱟᱵᱚᱱ ᱵᱟᱰᱟᱭ᱾ ᱪᱟᱞᱟᱣ ᱞᱮᱱᱠᱷᱟᱱ ᱪᱮᱫ ᱮᱢ ᱨᱚᱲᱮᱭᱟ, ᱱᱩᱭ ᱰᱤᱥᱤ ᱦᱚᱸ ᱵᱩᱡᱽ ᱛᱮ ᱵᱟᱝ ᱧᱟᱢᱟᱭ᱾ ᱮᱴᱟ ᱠᱟᱨᱮ ᱫᱤᱦᱤᱱᱟ, ᱦᱮᱸ, ᱱᱚᱣᱟ ᱪᱤᱠᱟ ᱠᱟᱛᱟᱞᱮᱢ ᱰᱤᱥᱤ? और आदिवासी को रॉयल्टी देना होगा। ये यहाँ का मूल मालिक है। ᱥᱤᱨᱯ ᱵᱷᱩᱞᱟᱹᱣ ᱠᱟᱛᱮ ᱫᱚ ᱵᱟᱝ᱾